ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱴᱷᱩᱨᱜᱟ ᱯᱨᱚᱡᱮᱠᱴ ᱵᱮᱱᱟᱣ ᱛᱮ ᱫᱷᱟᱥᱟᱜᱼᱟ ᱟᱡᱚᱫᱤᱭᱟᱹ ᱵᱩᱨᱩ ᱨᱮᱱᱟᱜ ᱢᱟᱨᱟᱝ ᱵᱩᱨᱩ ᱵᱚᱸᱜᱟ ᱛᱷᱟᱱ᱾ ᱯᱷᱩᱨᱜᱟᱹᱞ ᱟᱠᱟᱱ ᱨᱮᱦᱚᱸ ᱛᱟᱭᱱᱚᱢ ᱨᱮᱜᱮ, ᱞᱟᱦᱟᱜ ᱟᱵᱚᱱ ᱛᱤᱥ? 12 ᱜᱷᱚᱱᱴᱟ ᱢᱚᱭᱩᱨᱵᱷᱚᱸᱡᱽ ᱵᱚᱱᱫ, ᱰᱟᱦᱟᱨ ᱨᱮᱠᱚ ᱟᱬᱜᱚ ᱟᱠᱟᱱ ᱠᱚ ᱯᱩᱞᱤᱥ ᱠᱚ ᱥᱟᱵ ᱮᱫ ᱠᱚᱣᱟ᱾ ᱚᱵᱷᱤᱡᱩᱠᱛᱚ ᱠᱚᱲᱟᱢ ᱚᱴᱟᱜ ᱠᱟᱛᱮ ᱫᱟᱬᱟᱱ ᱠᱟᱱᱟ᱾ ᱯᱟᱨᱚᱢᱮᱱ ᱤᱝᱨᱮᱡᱤ 14 ᱟᱜᱚᱥᱴ 2022 ᱛᱟᱹᱨᱤᱠᱷ ᱥᱤᱸᱜᱟᱹ ᱢᱟᱦᱟ ᱦᱤᱞᱚᱜ ᱥᱮᱛᱟᱜ 11 ᱵᱟᱡᱟᱜ ᱚᱠᱛᱚ ᱢᱟᱨᱟᱝ ᱵᱩᱨᱩ ᱫᱷᱤᱨᱤ ᱜᱟᱲ ᱨᱮ ᱥᱮᱱ ᱠᱟᱛᱮ ᱵᱚᱸᱜᱟ ᱵᱩᱨᱩ ᱠᱟᱹᱢᱤ ᱠᱚ ᱥᱟᱨ ᱥᱟᱹᱜᱩᱱ ᱠᱮᱫᱟ ᱨᱟᱸᱜᱟ ᱵᱟᱨᱮᱲ ᱦᱚᱲ ᱟᱹᱛᱩ 16 ᱟᱱᱟ ᱟᱨ ᱯᱨᱚᱠᱨᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ ᱨᱮᱱ ᱠᱟᱹᱢᱤᱭᱟᱹ ᱠᱚ᱾ ᱟᱸᱡᱚᱢ ᱟᱠᱟᱫ ᱜᱮᱭᱟᱵᱚᱱ, ᱟᱡᱚᱫᱤᱭᱟᱹ ᱵᱩᱨᱩ ᱪᱚᱴ ᱨᱮ ᱟᱵᱚᱨᱮᱱ ᱵᱟᱱᱟᱨ ᱥᱚᱨᱠᱟᱨ ᱟᱨ ᱡᱟᱯᱟᱱᱤ ᱠᱳᱢᱯᱟᱱᱤᱭᱟᱜ ᱜᱚᱲᱚ ᱜᱚᱯᱚᱲ ᱛᱟᱞᱟᱛᱮ ᱟᱨᱦᱚᱸ ᱯᱮᱭᱟ ᱯᱮᱭᱟ ᱯᱟᱢᱯ ᱥᱴᱳᱨᱮᱡᱽ ᱯᱨᱚᱡᱮᱠᱴ ᱵᱮᱱᱟᱣ ᱞᱟᱹᱜᱤᱫ ᱛᱮ 284 ᱦᱮᱠᱴᱚᱨ ᱠᱟᱛᱮ 992 ᱦᱮᱠᱴᱚᱨ ᱵᱤᱨ ᱵᱩᱨᱩ ᱩᱡᱟᱹᱲ ᱠᱟᱛᱮ ᱯᱨᱚᱡᱮᱠᱴ ᱵᱮᱱᱟᱣ ᱠᱚ ᱨᱤᱠᱟᱹ ᱟᱠᱟᱫᱟ, ᱡᱟᱦᱟᱸ ᱠᱚᱫᱚ ᱦᱩᱭᱩᱜ ᱠᱟᱱᱟ ᱴᱷᱩᱲᱜᱟᱹ ᱯᱟᱢᱯ ᱥᱴᱳᱨᱮᱡᱽ ᱯᱨᱚᱡᱮᱠᱴ, ᱵᱟᱸᱫᱩ ᱯᱟᱢᱯ ᱥᱴᱳᱨᱮᱡᱽ ᱯᱨᱚᱡᱮᱠᱴ, ᱠᱟᱴᱷᱟᱞ ᱡᱚᱞ ᱯᱟᱢᱯ ᱥᱴᱳᱨᱮᱡᱽ ᱯᱨᱚᱡᱮᱠᱴ᱾ ᱢᱮᱱᱠᱷᱟᱱ ᱵᱩᱨᱩ ᱨᱮᱱ ᱟᱹᱫᱤᱵᱟᱹᱥᱤ ᱠᱚ 2019 ᱥᱟᱞ ᱠᱷᱚᱱ ᱯᱟᱴᱷᱮ ᱠᱮᱴᱮᱡ ᱠᱟᱛᱮ ᱜᱮ ᱞᱟᱹᱲᱦᱟᱹᱭ ᱟᱠᱟᱫ ᱜᱮ ᱢᱮᱱᱟᱜ ᱠᱚᱣᱟ᱾ ᱪᱮᱫᱟᱜ ᱥᱮ ᱵᱩᱨᱩ ᱱᱟᱞᱟ ᱥᱚᱛ ᱠᱚᱨᱮ ᱵᱮᱱᱟᱣ ᱟᱠᱟᱫ ᱦᱩᱲᱩ ᱠᱷᱮᱛ ᱜᱚᱰᱟ ᱟᱨᱦᱚᱸ ᱵᱤᱨ ᱵᱩᱨᱩ ᱠᱷᱚᱱ ᱠᱚ ᱩᱫᱚᱢ ᱟᱹᱥᱩᱞᱚᱜ ᱠᱟᱱ ᱛᱟᱦᱮᱸᱫ ᱨᱟᱱ ᱨᱮᱦᱮᱫ, ᱟᱲᱟᱜ ᱥᱟᱠᱟᱢ ᱥᱮ ᱟᱭᱢᱟ ᱞᱮᱠᱟᱱ ᱫᱩᱨᱤᱵᱽ ᱥᱟᱱᱟᱢ ᱜᱮ ᱰᱮᱢ ᱫᱟᱜ ᱛᱮ ᱰᱩᱵᱩᱡᱚᱜᱼᱟ᱾ ᱢᱮᱱᱠᱷᱟᱱ ᱥᱟᱱᱟᱢ ᱠᱷᱚᱱ ᱢᱟᱨᱟᱝ ᱫᱩᱠ ᱫᱚ ᱢᱟᱨᱟᱝ ᱵᱩᱨᱩ ᱰᱩᱝᱨᱤ ᱦᱚᱸ ᱫᱷᱟᱥᱟᱣ ᱱᱟᱥᱟᱣ ᱪᱟᱵᱟᱜᱼᱟ, ᱡᱟᱦᱟᱸ ᱵᱩᱨᱩ ᱨᱮ ᱢᱟᱨᱟᱝ ᱵᱩᱨᱩᱣᱟᱜ ᱫᱷᱤᱨᱤ ᱜᱟᱲ ᱮᱭᱟᱭ ᱠᱟᱯᱟᱴ ᱛᱮ ᱥᱤᱧ ᱢᱮᱱᱟᱜᱼᱟ, ᱡᱟᱦᱟᱸ ᱵᱩᱨᱩ ᱨᱮ ᱫᱷᱤᱨᱤ ᱨᱮᱱᱟᱜ ᱵᱚᱸᱜᱟ ᱰᱟᱦᱟᱨ ᱛᱷᱟᱯᱚᱱ ᱟᱠᱟᱱᱟ, ᱚᱱᱟ ᱵᱩᱨᱩ ᱜᱮ ᱫᱷᱟᱥᱟᱣ ᱠᱟᱛᱮ ᱰᱮᱢ ᱠᱚ ᱛᱚᱞᱟ᱾ ᱚᱱᱟ ᱵᱩᱨᱩ ᱨᱮᱜᱮ ᱢᱚᱬᱮ ᱴᱷᱮᱱ ᱵᱚᱸᱜᱟ ᱵᱟᱛᱷᱟᱱ ᱦᱚᱸ ᱪᱟᱹᱴᱤᱡ ᱪᱟᱵᱟᱜ᱾ ᱥᱩᱨ ᱟᱹᱛᱩ ᱵᱟᱲᱮ ᱞᱚᱦᱚᱨ ᱟᱨ ᱨᱟᱸᱜᱟ ᱨᱮᱱ ᱵᱟᱨᱭᱟ ᱱᱟᱭᱠᱮ ᱵᱟᱵᱟ ᱛᱮ ᱵᱚᱸᱜᱟ ᱛᱷᱟᱱ ᱨᱮᱠᱤᱱ ᱫᱮᱵᱟ ᱥᱮᱵᱟᱭᱮᱫᱟ᱾ ᱢᱟᱱᱚᱛᱟᱱ ᱫᱷᱤᱨᱤ ᱜᱟᱲ ᱱᱟᱭᱠᱮ ᱵᱟᱵᱟ ᱥᱚᱢᱵᱷᱩ ᱴᱩᱰᱩᱣᱟᱜ ᱠᱟᱛᱷᱟ ᱞᱮᱠᱟᱛᱮ ᱵᱟᱲᱟᱭᱮᱱᱟ, ᱵᱟᱝᱢᱟ ᱯᱮ ᱥᱤᱧ ᱯᱮ ᱧᱤᱫᱟᱹ ᱚᱱᱟ ᱫᱷᱤᱨᱤ ᱰᱟᱦᱮᱨ ᱨᱮ ᱵᱟᱥᱟ ᱠᱟᱛᱮ ᱮ ᱛᱟᱦᱮᱸ ᱠᱟᱱᱟ᱾ ᱟᱹᱰᱤ ᱥᱮᱫᱟᱭ ᱠᱷᱚᱱ ᱜᱮ ᱚᱱᱟᱛᱮ ᱫᱮᱵᱟ ᱥᱮᱵᱟ ᱠᱟᱹᱢᱤ ᱫᱚᱭ ᱥᱟᱹᱜᱩᱱ ᱟᱹᱜᱩᱭᱮᱫᱟ᱾ ᱵᱚᱪᱷᱚᱨ ᱥᱟᱞ ᱨᱮ ᱫᱮᱵᱟ ᱥᱮᱵᱟ ᱠᱟᱹᱢᱤ ᱫᱚ ᱱᱚᱣᱟ ᱥᱮᱨᱢᱟ ᱯᱳᱭᱞᱳ ᱢᱟᱜᱽ ᱨᱮ ᱵᱚᱸᱜᱟ ᱵᱩᱨᱩ ᱫᱚᱭ ᱥᱟᱨ ᱥᱟᱹᱜᱩᱱᱟ᱾ ᱥᱩᱨ ᱥᱩᱯᱩᱨ ᱟᱹᱛᱩ ᱴᱚᱞᱟ ᱦᱚᱲ ᱠᱚ ᱢᱟᱨᱟᱝ ᱢᱟᱨᱟᱝ ᱮᱴᱠᱮᱴᱚᱬᱮ ᱥᱮ ᱨᱳᱜᱽ ᱟᱡᱟᱨ ᱠᱷᱚᱱ ᱢᱟᱨᱟᱝ ᱵᱩᱨᱩ ᱴᱷᱮᱱ ᱨᱟᱜ ᱨᱚᱲ ᱠᱟᱜ ᱠᱷᱟᱱ ᱜᱮ ᱨᱮᱦᱟᱭ ᱠᱚ ᱧᱟᱢ ᱟᱹᱜᱩᱭᱮᱫᱟ᱾ ᱢᱮᱱᱠᱷᱟᱱ ᱱᱚᱝᱠᱟᱱ ᱢᱟᱨᱟᱝ ᱵᱩᱨᱩ ᱜᱮ ᱛᱮᱦᱮᱧ ᱫᱷᱟᱹᱥᱩᱲᱚᱜ ᱠᱟᱱ, ᱞᱟᱹᱸᱫᱩᱲᱚᱜ ᱠᱟᱱ ᱵᱤᱫᱮᱥᱤ ᱠᱚᱨᱯᱳᱨᱮᱴ ᱠᱚᱣᱟᱜ ᱴᱟᱠᱟ ᱞᱟᱞᱚᱪ ᱛᱮ᱾ ᱢᱮᱱᱠᱷᱟᱱ 14 ᱟᱜᱚᱥᱴ ᱫᱚ ᱢᱟᱨᱟᱝ ᱵᱩᱨᱩᱣᱟᱜ ᱫᱩ ᱫᱮᱞᱟ ᱛᱮᱜᱮ ᱵᱚᱸᱜᱟ ᱵᱩᱨᱩ ᱠᱟᱹᱢᱤ ᱥᱟᱹᱦᱤ ᱡᱩᱦᱤ ᱞᱮᱱᱟ᱾ ᱛᱟᱢᱟᱢ ᱫᱤᱥᱚᱢ ᱨᱮᱱ ᱟᱹᱫᱤᱵᱟᱹᱥᱤ, ᱚ-ᱟᱹᱫᱤᱵᱟᱹᱥᱤ ᱥᱟᱱᱟᱢ ᱜᱮ ᱵᱟᱧᱪᱟᱣ ᱨᱮ ᱜᱚᱲᱚᱜ ᱞᱟᱹᱜᱤᱫ ᱠᱚ ᱞᱟᱦᱟ ᱦᱤᱡᱩᱜ ᱢᱟ, ᱢᱚᱱᱮᱨᱮ ᱫᱤᱞ ᱫᱟᱲᱮ ᱠᱚ ᱟᱹᱭᱠᱟᱹᱣ ᱢᱟ ᱟᱨ ᱢᱟᱨᱟᱝ ᱵᱩᱨᱩᱣᱟᱜ ᱫᱷᱤᱨᱤ ᱫᱟᱞᱟᱱ ᱨᱟᱹᱠᱷᱤᱭᱟᱹᱭ ᱨᱮ ᱡᱤᱛᱠᱟᱹᱨ ᱦᱩᱭᱩᱜ ᱢᱟ, ᱱᱚᱝᱠᱟᱱ ᱥᱚᱯᱚᱛ ᱜᱮ ᱛᱮᱦᱮᱧ ᱵᱟᱜᱽᱢᱩᱱᱰᱤ ᱢᱩᱞᱩᱠ ᱯᱟᱨᱜᱟᱱᱟ ᱵᱟᱵᱟ ᱢᱟᱱᱚᱛᱟᱱ ᱱᱚᱠᱩᱞ ᱪᱚᱱᱫᱨᱚ ᱵᱟᱥᱠᱮ, ᱯᱨᱚᱠᱨᱤᱛᱤ ᱵᱟᱧᱪᱟᱣ ᱚ ᱟᱹᱫᱤᱵᱟᱹᱥᱤ ᱵᱟᱧᱪᱟᱣ ᱢᱚᱧᱪᱚ ᱨᱮᱱ ᱠᱚᱱᱵᱷᱮᱱᱟᱨ ᱥᱩᱯᱮᱱ ᱦᱮᱢᱵᱽᱨᱚᱢ, ᱨᱟᱡᱮᱥᱣᱚᱨ ᱴᱩᱰᱩ, ᱫᱷᱤᱨᱮᱱ ᱪᱚᱲᱟᱭ ᱥᱟᱶᱛᱮ ᱟᱭᱢᱟ ᱟᱹᱛᱩ ᱠᱷᱚᱱ ᱠᱚ ᱥᱮᱴᱮᱨ ᱞᱮᱱᱟ ᱱᱚᱣᱟ ᱢᱟᱨᱟᱝ ᱵᱩᱨᱩ ᱫᱷᱤᱨᱤ ᱜᱟᱲ ᱵᱚᱸᱜᱟ ᱵᱟᱛᱷᱟᱱ ᱨᱮ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨ ᱨᱮ ᱜᱩᱞᱚᱱ ᱪᱚᱱᱫᱚ ᱢᱩᱨᱢᱩ᱾ ᱡᱚᱦᱟᱨ ᱜᱮ᱾ ᱛᱮᱦᱮᱧ ᱱᱚᱜᱼᱚᱭ ᱟᱵᱚ ᱡᱟᱦᱟᱸ ᱴᱷᱟᱶ ᱨᱮ ᱢᱮᱱᱟᱜ ᱵᱚᱱᱟ, ᱱᱚᱰᱮ ᱜᱮ ᱵᱚᱱ ᱵᱟᱲᱟᱭ ᱡᱚᱝᱟ ᱚᱠᱟᱨᱮ ᱢᱮᱱᱟᱜ ᱵᱚᱱᱟ ᱮᱵᱚᱝ ᱪᱮᱫ ᱵᱟᱠᱷᱨᱟ᱾ ᱱᱚᱰᱮ ᱟᱭᱢᱟ ᱜᱟᱱ ᱟᱵᱚᱨᱮᱱ ᱥᱟᱱᱛᱟᱲ ᱠᱚᱠᱚ ᱥᱮᱴᱮᱨ ᱟᱠᱟᱱ ᱛᱟᱵᱚᱱᱟ᱾ ᱟᱪᱪᱷᱟ ᱜᱚᱢᱠᱮ, ᱱᱚᱰᱮ ᱫᱚ ᱚᱠᱟ ᱴᱷᱟᱶ ᱨᱮ ᱢᱮᱱᱟᱜ ᱵᱚᱱᱟ, ᱞᱟᱹᱭ ᱛᱟᱵᱚᱱ ᱢᱮ᱾ ᱡᱚᱦᱟᱨ ᱜᱮ᱾ ᱱᱤᱛᱚᱝ ᱡᱟᱦᱟᱸ ᱡᱟᱭᱜᱟ ᱨᱮ ᱢᱮᱱᱟᱜ ᱵᱚᱱᱟ, ᱚᱱᱟ ᱡᱟᱭᱜᱟ ᱫᱚ ᱦᱩᱭᱩᱜ ᱠᱟᱱᱟ ᱟᱡᱚᱫᱤᱭᱟᱹ ᱵᱩᱨᱩ ᱨᱮᱱᱟᱜ ᱵᱟᱲᱮ ᱞᱟᱦᱚᱨ ᱟᱹᱛᱩ ᱥᱩᱨ ᱢᱟᱨᱟᱝ ᱵᱩᱨᱩ ᱡᱟᱦᱟᱸ ᱰᱩᱝᱨᱤ ᱢᱮᱱᱟᱜ ᱟᱠᱟᱫᱟ, ᱱᱚᱣᱟ ᱢᱟᱨᱟᱝ ᱵᱩᱨᱩ ᱰᱩᱝᱨᱤ ᱨᱮ ᱱᱤᱛᱚᱝ ᱫᱚ ᱢᱮᱱᱟᱜ ᱵᱚᱱᱟ᱾ ᱟᱨ ᱛᱮᱦᱮᱧ ᱱᱚᱣᱟ ᱰᱩᱝᱨᱤ ᱨᱮ ᱟᱵᱚ ᱡᱟᱦᱟᱸ ᱵᱚᱸᱜᱟ ᱛᱷᱟᱱ ᱢᱮᱱᱟᱜ ᱟᱠᱟᱫᱟ, ᱱᱚᱣᱟ ᱵᱚᱸᱜᱟ ᱛᱷᱟᱱ ᱨᱮ ᱥᱮᱴᱮᱨ ᱦᱩᱭ ᱟᱠᱟᱱᱟ᱾ ᱟᱨ ᱱᱚᱣᱟ ᱵᱚᱸᱜᱟ ᱛᱷᱟᱱ ᱨᱮ ᱱᱚᱜᱼᱚᱭ ᱡᱮ ᱟᱵᱚ ᱟᱡᱚᱫᱤᱭᱟᱹ ᱵᱩᱨᱩ ᱨᱮ ᱫᱩᱨᱜᱟ ᱯᱟᱣᱟᱨ ᱯᱨᱚᱡᱮᱠᱴ ᱡᱟᱦᱟᱸ ᱦᱩᱭᱩᱜ ᱨᱮᱱᱟᱜ ᱠᱟᱛᱷᱟ ᱪᱟᱞᱟᱜ ᱠᱟᱱᱟ ᱮᱵᱚᱝ ᱵᱟᱨᱮ ᱵᱟᱨᱮ ᱥᱟᱨᱵᱷᱮ ᱢᱟᱱᱟᱭᱮᱫ ᱠᱚ ᱨᱮᱦᱚᱸ ᱠᱚ ᱦᱤᱡᱩᱜ ᱠᱟᱱ ᱜᱮᱭᱟ᱾ ᱚᱱᱟ ᱞᱮᱠᱟᱛᱮ ᱛᱮᱦᱮᱧ ᱱᱚᱰᱮ ᱡᱟᱦᱟᱸ ᱟᱵᱚᱣᱟᱜ ᱵᱟᱠᱷᱮᱲ ᱫᱚᱦᱚ ᱠᱟᱛᱷᱟ, ᱚᱱᱟ ᱵᱟᱠᱷᱮᱲ ᱫᱚᱦᱚ ᱠᱟᱛᱷᱟ ᱞᱮᱠᱟᱛᱮ ᱛᱮᱦᱮᱧ ᱱᱚᱣᱟ ᱵᱚᱸᱜᱟ ᱛᱷᱟᱱ ᱨᱮ ᱱᱟᱭᱠᱮ ᱵᱟᱵᱟ ᱟᱛᱮᱫ ᱱᱚᱣᱟ ᱵᱚᱸᱜᱟ ᱛᱷᱟᱱ ᱞᱮ ᱥᱮᱴᱮᱨ ᱟᱠᱟᱱᱟ᱾ ᱟᱨ ᱱᱚᱰᱮ ᱛᱮᱦᱮᱧ ᱢᱟᱱᱚᱛ ᱞᱮ ᱫᱚᱦᱚ ᱠᱮᱫᱟ ᱡᱮ ᱱᱚᱣᱟ ᱟᱡᱚᱫᱤᱭᱟᱹ ᱵᱩᱨᱩ ᱨᱮ ᱡᱟᱦᱟᱸ ᱯᱨᱚᱠᱚᱞᱯᱚ ᱠᱚ ᱦᱩᱭᱩᱜ ᱨᱮᱱᱟᱜ ᱠᱟᱛᱷᱟ ᱠᱚ ᱜᱚᱴᱟᱭᱮᱫᱟ ᱨᱟᱡᱽᱡᱚ ᱥᱚᱨᱠᱟᱨ, ᱱᱚᱣᱟ ᱠᱚ ᱡᱟᱛᱮ ᱢᱤᱫᱴᱮᱱ ᱦᱚᱸ ᱟᱞᱚ ᱦᱩᱭᱩᱜ ᱢᱟ, ᱢᱟᱹᱱᱢᱤᱭᱟᱜ ᱫᱟᱲᱮ ᱡᱟ ᱢᱮᱱᱟᱜᱼᱟ, ᱥᱟᱶᱛᱮ ᱵᱚᱸᱜᱟ ᱫᱟᱲᱮ ᱦᱚᱸ ᱡᱟᱛᱮ ᱱᱚᱰᱮ ᱠᱟᱹᱢᱤ ᱮᱢ ᱢᱟᱭ᱾ ᱱᱚᱣᱟ ᱞᱟᱹᱜᱤᱫ ᱛᱮ ᱛᱮᱦᱮᱧ ᱢᱟᱨᱟᱝ ᱵᱩᱨᱩ ᱴᱷᱮᱱ ᱞᱮ ᱱᱮᱦᱚᱨ ᱮᱱᱟ᱾ ᱢᱟᱱᱚᱛ ᱫᱚᱦᱚ ᱠᱮᱫᱟᱞᱮ ᱡᱮ ᱱᱚᱰᱮ ᱡᱟᱦᱟᱸ ᱛᱤᱱᱟᱹᱜ ᱨᱟᱡᱽᱡᱚ ᱥᱚᱨᱠᱟᱨ ᱦᱩᱭᱩᱜ, ᱠᱮᱱᱫᱨᱚ ᱥᱚᱨᱠᱟᱨ ᱦᱩᱭᱩᱜ, ᱡᱟᱦᱟᱸ ᱯᱨᱚᱠᱚᱞᱯᱚ ᱤᱫᱤ ᱠᱟᱛᱮ ᱡᱟᱦᱟᱸ ᱠᱟᱹᱢᱤ ᱦᱚᱨᱟ ᱠᱤᱱ ᱮᱛᱚᱦᱚᱵ ᱮᱫᱟ ᱥᱮ ᱡᱳᱨ ᱡᱩᱞᱩᱢ ᱠᱟᱛᱮ ᱡᱟᱦᱟᱸ ᱠᱟᱹᱢᱤ ᱨᱮᱱᱟᱜ ᱠᱤᱱ ᱨᱤᱠᱟᱹᱭᱮᱫᱟ, ᱱᱚᱣᱟ ᱠᱚᱫᱚ ᱛᱮᱦᱮᱧ ᱠᱷᱚᱱᱟᱜ ᱜᱮ ᱡᱟᱛᱮ ᱩᱱᱠᱤᱱᱟᱜ ᱢᱚᱱ ᱦᱚᱸ ᱵᱚᱫᱚᱞᱚᱜ ᱛᱟᱹᱠᱤᱱ ᱢᱟ ᱟᱨ ᱱᱚᱣᱟ ᱪᱮᱛᱟᱱ ᱨᱮᱫᱚ ᱟᱨ ᱠᱟᱹᱢᱤ ᱞᱟᱦᱟ ᱤᱫᱤ ᱨᱮᱱᱟᱜ ᱟᱞᱚᱠᱤᱱ ᱪᱮᱥᱴᱟᱭ ᱢᱟ᱾ ᱱᱚᱣᱟ ᱠᱚ ᱤᱫᱤ ᱠᱟᱛᱮ ᱱᱚᱰᱮ ᱞᱮ ᱢᱟᱱᱚᱛ ᱫᱚᱦᱚ ᱠᱟᱫᱟ᱾ ᱡᱩᱫᱤ ᱱᱚᱣᱟ ᱠᱟᱹᱢᱤ ᱥᱟᱠᱥᱮᱥᱚᱜᱼᱟ, ᱛᱚ ᱢᱟᱜᱽ ᱢᱟᱥ ᱨᱮ ᱟᱵᱚᱣᱟᱜ ᱥᱮᱨᱢᱟ ᱯᱩᱨᱟᱹ, ᱢᱟᱱᱮ ᱥᱮᱨᱢᱟ ᱮᱛᱚᱦᱚᱵ ᱡᱟᱦᱟᱸ ᱪᱟᱸᱫᱚ ᱛᱟᱵᱚᱱ, ᱚᱱᱟ ᱮᱛᱚᱦᱚᱵ ᱪᱟᱸᱫᱚ ᱨᱮ ᱱᱚᱰᱮ ᱫᱚ ᱯᱨᱚᱛᱤ ᱵᱚᱪᱷᱚᱨ ᱵᱚᱸᱜᱟ ᱵᱩᱨᱩ ᱦᱩᱭᱩᱜᱼᱟ᱾ ᱚᱱᱟ ᱞᱮᱠᱟᱛᱮ ᱢᱟᱜᱽ ᱵᱚᱸᱜᱟ ᱟᱵᱚᱣᱟᱜ ᱱᱚᱣᱟ ᱠᱟᱹᱢᱤ ᱨᱮᱱᱟᱜ ᱡᱟᱦᱟᱸ ᱥᱩᱯᱷᱚᱞ ᱡᱩᱫᱤ ᱦᱩᱭᱩᱜᱼᱟ, ᱛᱟᱦᱚᱞᱮ ᱥᱩᱯᱷᱚᱞ ᱦᱩᱭ ᱞᱮᱱᱠᱷᱟᱱ ᱟᱵᱚᱣᱟᱜ ᱫᱮᱱᱟ ᱯᱟᱣᱱᱟ ᱤᱱᱟᱹ ᱦᱤᱞᱳᱜ ᱮᱢ ᱠᱟᱛᱮ ᱱᱩᱠᱩ ᱡᱟᱦᱟᱸᱭ ᱵᱚᱸᱜᱟ ᱵᱩᱨᱩ ᱠᱚ ᱛᱮᱦᱮᱧ ᱵᱚᱱ ᱢᱟᱱᱮ ᱢᱟᱱᱚᱛ ᱫᱚᱦᱚ ᱠᱟᱫ ᱠᱚᱣᱟ, ᱱᱩᱠᱩᱣᱟᱜ ᱢᱚᱱᱮ ᱦᱚᱸᱵᱚᱱ ᱨᱟᱹᱥᱠᱟᱹ ᱦᱚᱪᱚᱭ ᱛᱟᱠᱚᱣᱟ᱾ ᱢᱟ ᱮᱱᱠᱷᱟᱱ᱾ ᱟᱭᱢᱟ ᱥᱟᱨᱦᱟᱣ ᱜᱚᱢᱠᱮ᱾ ᱟᱪᱪᱷᱟ, ᱱᱚᱰᱮ ᱟᱨᱦᱚᱸ ᱱᱚᱰᱮ ᱨᱮᱱ ᱮᱠᱫᱚᱢ ᱢᱩᱞ ᱱᱟᱭᱠᱮ ᱵᱟᱵᱟ ᱜᱮᱵᱚᱱ ᱧᱟᱢ ᱠᱟᱫᱮᱭᱟ᱾ ᱟᱨ ᱩᱱᱤᱭᱟᱜ ᱢᱚᱪᱟ ᱠᱷᱚᱱ ᱱᱚᱰᱮᱱᱟᱜ ᱵᱚᱸᱜᱟ ᱵᱟᱛᱷᱟᱱ ᱨᱮᱱᱟᱜ ᱠᱟᱛᱷᱟ ᱵᱚᱱ ᱵᱟᱲᱟᱭ ᱡᱚᱝᱟ᱾ ᱟᱪᱪᱷᱟ, ᱱᱟᱭᱠᱮ ᱵᱟᱵᱟ, ᱡᱮ ᱱᱚᱰᱮ ᱵᱚᱸᱜᱟ ᱵᱩᱨᱩ ᱫᱚ ᱛᱤᱱᱟᱹᱜ ᱢᱟᱲᱟᱝ ᱠᱷᱚᱱ ᱮᱛᱚᱦᱚᱵ ᱟᱠᱟᱱ ᱛᱟᱵᱚᱱᱟ? ᱱᱚᱰᱮ ᱵᱚᱸᱜᱟ ᱵᱩᱨᱩ ᱫᱚ ᱟᱹᱰᱤ ᱫᱤᱱ ᱠᱷᱚᱱᱟᱜ ᱜᱮ ᱮᱛᱚᱦᱚᱵ ᱟᱠᱟᱱᱟ᱾ ᱛᱚᱵᱮ ᱟᱯᱮ ᱠᱚ ᱱᱤᱛᱚᱜ ᱤᱧ ᱥᱟᱶᱛᱮ ᱯᱮ ᱦᱮᱡ ᱮᱱᱟ, ᱚᱱᱟᱛᱮ ᱱᱤᱛᱚᱜ ᱫᱚᱵᱚ ᱩᱱᱟᱹᱜ ᱜᱟᱱ ᱵᱚᱱ ᱠᱟᱹᱢᱤ ᱠᱮᱫᱟ ᱡᱮ ᱠᱟᱹᱢᱤ ᱨᱮ ᱦᱩᱭᱩᱜ ᱛᱟᱵᱚᱱ ᱜᱮᱭᱟ᱾ ᱟᱪᱪᱷᱟ, ᱛᱮᱦᱮᱧ ᱫᱚ? ᱛᱮᱦᱮᱧ ᱫᱚ᱾ ᱛᱮᱦᱮᱧ ᱫᱚ᱾ ᱟᱪᱪᱷᱟ, ᱱᱚᱰᱮ ᱵᱚᱸᱜᱟ ᱵᱩᱨᱩ ᱫᱚ ᱢᱤᱫᱴᱟᱝ ᱛᱚ ᱫᱤᱱ ᱥᱚᱢᱚᱭ ᱛᱟᱦᱮᱱᱟ᱾ ᱟᱵᱚᱨᱮᱱ ᱱᱩᱭ ᱡᱟᱦᱟᱸᱭ ᱵᱚᱸᱜᱟ ᱢᱮᱱᱟᱭ ᱛᱟᱵᱚᱱᱟ, ᱱᱩᱭ ᱫᱚ ᱚᱠᱟ ᱥᱚᱢᱚᱭ ᱱᱚᱣᱟ ᱵᱚᱸᱜᱟ ᱫᱚᱭ ᱦᱟᱛᱟᱣ ᱛᱟᱵᱚᱱᱟ? ᱱᱚᱣᱟ ᱫᱚᱭ ᱦᱟᱛᱟᱣᱟ, ᱚᱱᱟ ᱯᱩᱥ ᱵᱚᱸᱜᱟ ᱢᱟᱜᱽ ᱦᱤᱡᱩᱜ ᱠᱟᱱᱟ, ᱟᱠᱷᱟᱱ᱾ ᱟᱠᱷᱟᱱ᱾ ᱦᱮᱸ᱾ ᱚᱱᱟ ᱠᱚᱨᱮ ᱜᱮ ᱱᱚᱣᱟ ᱫᱚᱭ ᱦᱟᱛᱟᱣ ᱛᱟᱵᱚᱱᱟ᱾ ᱢᱟᱱᱮ ᱵᱟᱲᱟᱭᱱᱟ, ᱡᱟᱦᱟᱸ ᱟᱵᱚᱣᱟᱜ ᱥᱮᱨᱢᱟ ᱟᱹᱨᱩ ᱯᱷᱮᱨᱟᱜᱼᱟ, ᱯᱳᱭᱞᱳ ᱱᱟᱣᱟ ᱥᱮᱨᱢᱟ ᱵᱚᱞᱚᱜᱼᱟ, ᱯᱳᱭᱞᱟ ᱢᱟᱜᱽ ᱥᱮ ᱟᱠᱷᱟᱱ ᱡᱟᱛᱨᱟ, ᱤᱱ ᱦᱤᱞᱳᱜ ᱜᱮ ᱱᱚᱰᱮ ᱫᱚ ᱵᱚᱸᱜᱟ ᱵᱩᱨᱩ ᱠᱷᱚᱡᱟ ᱥᱮ ᱦᱟᱛᱟᱣᱟᱭ, ᱱᱟᱭᱠᱮ ᱵᱟᱵᱟ ᱞᱟᱹᱭ ᱠᱮᱫ ᱛᱟᱵᱚᱱᱟ᱾ ᱟᱪᱪᱷᱟ, ᱱᱟᱭᱠᱮ ᱵᱟᱵᱟ, ᱱᱚᱰᱮ ᱡᱮ ᱱᱚᱣᱟ ᱱᱚᱰᱮ ᱫᱚ ᱪᱤᱠᱟᱹᱛᱮ ᱱᱩᱭ ᱫᱚ ᱪᱤᱠᱟᱹᱛᱮ ᱱᱚᱣᱟ ᱴᱷᱟᱶ ᱫᱚ ᱯᱟᱸᱡᱟ ᱧᱟᱢ ᱦᱩᱭᱱᱟ, ᱱᱚᱣᱟ ᱠᱟᱹᱴᱤᱡ ᱞᱟᱹᱭ ᱛᱟᱵᱚᱱ ᱢᱮ᱾ ᱱᱚᱰᱮ ᱫᱚ ᱤᱧ ᱫᱚ ᱟᱹᱰᱤ ᱵᱚᱪᱷᱚᱨ ᱠᱷᱚᱱᱟᱜ ᱥᱮ ᱤᱧ ᱱᱚᱰᱮᱧ ᱦᱮᱡ ᱥᱮᱴᱮᱨ ᱟᱠᱟᱱᱟ᱾ ᱥᱮᱧ ᱚᱰᱚᱠ ᱵᱚᱞᱚ ᱟᱠᱟᱱᱟ, ᱥᱮ ᱚᱱᱟ ᱠᱷᱟᱹᱛᱤᱨ ᱤᱧ ᱚᱲᱟᱜ ᱫᱩᱣᱟᱹᱨᱤᱧ ᱢᱟᱱᱟᱣ ᱥᱟᱨᱦᱟᱣ ᱠᱚᱣᱟ, ᱵᱩᱨᱩ ᱵᱩᱨᱩ ᱨᱤᱡ ᱜᱚᱰᱮᱛ ᱵᱚᱱ ᱠᱚ, ᱜᱚᱰᱮᱛ ᱠᱚ ᱢᱮᱱᱛᱮ᱾ ᱚᱸᱰᱮ ᱱᱚᱣᱟ ᱴᱷᱮᱡ ᱤᱧ ᱥᱮᱱ ᱟᱠᱟᱱᱟ, ᱦᱮᱡ ᱟᱠᱟᱱᱟ, ᱟᱨᱚ ᱮᱴᱟᱜ ᱴᱷᱮᱱ ᱤᱧ ᱥᱮᱱ ᱟᱠᱟᱱᱟ᱾ ᱚᱱᱟ ᱠᱷᱟᱹᱛᱤᱨ ᱱᱤᱛᱚᱜ ᱫᱚ ᱟᱫᱚ ᱟᱯᱮ ᱡᱚᱱᱚᱜᱚᱱ ᱠᱚ ᱟᱹᱜᱩ ᱠᱟᱹᱫᱤᱧ ᱥᱮ ᱟᱯᱮ ᱡᱚᱛᱚ ᱠᱚᱣᱟᱜ ᱡᱩᱞᱩᱢ ᱛᱮ ᱤᱧ ᱵᱟᱲᱟᱭᱟ ᱠᱷᱟᱹᱛᱤᱨ ᱚᱱᱟ ᱯᱮ ᱵᱩᱡᱽ ᱫᱟᱲᱮᱭᱟᱫᱟ ᱢᱮᱱᱛᱮ ᱚᱱᱟᱛᱮ ᱱᱤᱛ ᱵᱟᱲᱟᱭ ᱫᱟᱲᱮᱭᱟᱫᱟ᱾ ᱟᱪᱪᱷᱟ, ᱟᱸᱡᱚᱢᱚᱜᱼᱟ, ᱟᱹᱛᱩ ᱠᱚᱨᱮ, ᱴᱚᱞᱟ ᱠᱚᱨᱮ ᱞᱮ ᱟᱸᱡᱚᱢ ᱠᱟᱫᱟ, ᱟᱯᱮ ᱟᱹᱛᱩ ᱠᱚᱨᱮᱱ ᱦᱚᱲ ᱠᱚᱴᱷᱮᱱ ᱢᱚᱪᱟᱨᱮ ᱡᱮ ᱵᱟᱝᱢᱟ ᱱᱚᱰᱮ ᱯᱮ ᱥᱤᱧ ᱯᱮ ᱧᱤᱫᱟᱹ ᱟᱢᱜᱮ ᱱᱚᱰᱮᱢ ᱛᱟᱦᱮᱸ ᱞᱮᱱ ᱛᱟᱵᱚᱱᱟ, ᱱᱚᱣᱟ ᱫᱚ ᱛᱤᱱᱟᱹᱜ ᱜᱟᱱ ᱥᱟᱹᱨᱤ ᱛᱟᱵᱚᱱᱟ? ᱵᱟᱝ, ᱚᱱᱟ ᱫᱚ ᱥᱟᱹᱨᱤ ᱜᱮ ᱛᱟᱵᱚᱱ᱾ ᱚᱱᱟ ᱫᱚ ᱥᱟᱹᱨᱤ ᱜᱤᱧ ᱛᱟᱦᱮᱸ ᱞᱮᱱᱟ᱾ ᱠᱤᱪᱷᱩ ᱜᱤᱫᱽᱨᱟᱹ ᱤᱧ ᱠᱷᱚᱱ ᱢᱟᱨᱟᱝ ᱠᱚᱫᱚ ᱠᱚ ᱵᱟᱲᱟᱭᱟ᱾ ᱚᱱᱟ ᱫᱚᱠᱚ ᱛᱤᱱᱟᱹᱜ ᱫᱤᱱ ᱤᱧ ᱛᱟᱦᱮᱸ ᱞᱮᱱᱟ᱾ ᱟᱪᱪᱷᱟ, ᱱᱚᱰᱮ ᱫᱚ ᱪᱤᱞᱤ ᱵᱚᱸᱜᱟ? ᱢᱟᱱᱮ ᱚᱠᱚᱭ ᱵᱚᱸᱜᱟ? ᱵᱚᱸᱜᱟ ᱢᱟᱱᱮ ᱱᱚᱣᱟ ᱫᱚ ᱦᱩᱭᱩᱜ ᱠᱟᱱᱟ ᱡᱮ ᱢᱟᱨᱟᱝ ᱵᱩᱨᱩ᱾ ᱢᱟᱨᱟᱝ ᱵᱩᱨᱩ ᱴᱷᱮᱱ ᱤᱧ ᱱᱚᱰᱮ ᱚᱰᱚᱠ ᱵᱚᱞᱚ ᱠᱟᱛᱮ ᱤᱧ ᱛᱟᱦᱮᱸ ᱠᱟᱱᱟ᱾ ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱡᱟᱦᱮᱨ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱫᱤᱥᱚᱢ ᱨᱮᱱ ᱥᱟᱱᱛᱟᱲ ᱡᱩᱢᱤᱫ ᱡᱤᱛᱠᱟᱹᱨ! ᱡᱤᱛᱠᱟᱹᱨ, ᱡᱤᱛᱠᱟᱹᱨ! ᱟᱫᱚ ᱵᱟᱵᱚᱱ ᱵᱟᱛᱟᱣᱟ! ᱟᱫᱚ ᱵᱟᱵᱚᱱ ᱦᱟᱛᱟᱣᱟ! ᱟᱫᱚ ᱵᱟᱵᱚᱱ ᱵᱟᱛᱟᱣᱟ! ᱟᱹᱭᱫᱟᱹᱨ ᱵᱚᱱ ᱦᱟᱛᱟᱣᱟ! ᱟᱫᱚ ᱵᱟᱵᱚᱱ ᱵᱟᱛᱟᱣᱟ! ᱟᱹᱭᱫᱟᱹᱨ ᱵᱚᱱ ᱦᱟᱛᱟᱣᱟ! ᱟᱵᱚ ᱵᱤᱨ ᱵᱩᱨᱩ ᱵᱚᱱ ᱵᱟᱧᱪᱟᱣᱟ! ᱵᱟᱧᱪᱟᱣᱟ, ᱵᱟᱧᱪᱟᱣᱟ! ᱟᱵᱚ ᱵᱤᱨ ᱵᱩᱨᱩ ᱵᱚᱱ ᱵᱟᱧᱪᱟᱣᱟ! ᱵᱟᱧᱪᱟᱣᱟ, ᱵᱟᱧᱪᱟᱣᱟ! ᱦᱮᱸ, ᱟᱸᱡᱚᱢ ᱠᱮᱫ ᱜᱮᱭᱟ ᱵᱚᱱ᱾ ᱟᱪᱪᱷᱟ, ᱱᱟᱭᱠᱮ ᱵᱟᱵᱟ, ᱠᱟᱹᱴᱤᱡ ᱧᱩᱛᱩᱢ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱥᱚᱢᱵᱷᱩ ᱴᱩᱰᱩ᱾ ᱟᱹᱛᱩ? ᱟᱹᱛᱩ ᱫᱚ ᱱᱚᱰᱮ ᱫᱚ᱾ ᱵᱟᱲᱟᱭ ᱠᱮᱫ ᱜᱮᱭᱟ ᱵᱚᱱ ᱟᱭᱢᱟ ᱠᱟᱛᱷᱟ ᱜᱮ᱾ ᱟᱨ ᱱᱚᱰᱮ ᱫᱚ ᱵᱤᱥᱮᱥ ᱠᱚᱨᱮ ᱱᱚᱜᱼᱚᱭ ᱵᱚᱱ ᱧᱮᱞᱮᱫ, ᱱᱚᱰᱮ ᱫᱚ ᱦᱩᱭᱩᱜ ᱠᱟᱱᱟ ᱮᱢᱚᱱ ᱢᱤᱫᱴᱟᱝ ᱴᱷᱟᱶ ᱠᱟᱱᱟ, ᱦᱮᱸ, ᱮᱢᱚᱱ ᱢᱤᱫᱴᱟᱝ ᱫᱷᱟᱣᱟᱲ ᱠᱟᱱᱟ ᱱᱚᱣᱟ ᱵᱩᱨᱩ ᱫᱷᱟᱣᱟᱲ᱾ ᱟᱨ ᱠᱮᱢᱨᱟᱢᱮᱱ ᱤᱧ ᱢᱮᱛᱟᱭᱟ, ᱡᱟᱦᱟᱸ ᱫᱚ ᱦᱟᱱᱟ ᱧᱮᱞᱚᱜ ᱠᱟᱱ, ᱦᱟᱱᱟ ᱵᱩᱨᱩ, ᱚᱱᱛᱮ ᱠᱟᱹᱴᱤᱡ ᱠᱮᱢᱨᱟ ᱟᱹᱪᱩᱨ ᱛᱟᱵᱚᱱ ᱢᱮ᱾ ᱚᱱᱟ ᱵᱩᱨᱩ ᱰᱚᱜᱽ ᱟᱨ ᱱᱚᱣᱟ ᱵᱩᱨᱩ ᱰᱚᱜᱽ ᱨᱮᱱᱟᱜ ᱢᱤᱫᱴᱟᱝ ᱛᱟᱞᱟᱨᱮ ᱯᱤᱲᱦᱟᱹ ᱠᱚ ᱛᱚᱞᱟ ᱟᱨ ᱱᱚᱰᱮ ᱰᱮᱢ ᱵᱮᱱᱟᱣ ᱨᱮᱱᱟᱜ ᱨᱤᱠᱟᱹ ᱢᱮᱱᱟᱜᱼᱟ᱾ ᱟᱫᱚ ᱚᱱᱟ 2018 ᱥᱟᱞ ᱠᱷᱚᱱ ᱟᱴᱠᱟᱣ ᱠᱟᱛᱮᱫ ᱵᱚᱱ ᱫᱚᱦᱚ ᱟᱠᱟᱫᱟ᱾ ᱟᱫᱚ ᱱᱚᱜᱼᱚ ᱱᱚᱣᱟ ᱵᱚᱸᱜᱟ ᱵᱟᱛᱷᱟᱱ, ᱱᱚᱣᱟ ᱦᱩᱭ ᱞᱮᱱᱠᱷᱟᱱ ᱱᱚᱣᱟ ᱵᱚᱸᱜᱟ ᱵᱟᱛᱷᱟᱱ ᱫᱚ ᱩᱱᱩᱢᱚᱜᱼᱟ ᱢᱮᱱᱛᱮ ᱥᱟᱱᱟᱢ ᱜᱮᱠᱚ ᱞᱟᱹᱭ ᱟᱠᱟᱫ ᱛᱟᱵᱚᱱᱟ᱾ ᱢᱟ ᱮᱱᱠᱷᱟᱱ ᱡᱚᱦᱟᱨ᱾ ᱠᱟᱹᱴᱤᱡ ᱧᱚᱜ᱾ ᱢᱟ ᱵᱚᱱᱫᱚᱭ ᱢᱮ᱾ ᱱᱚᱰᱮ ᱵᱚᱱ ᱵᱟᱲᱟᱭ ᱠᱮᱫᱟ, ᱱᱟᱭᱠᱮ ᱵᱟᱵᱟ ᱥᱚᱸᱜᱮ ᱜᱟᱞᱢᱟᱨᱟᱣ ᱦᱩᱭᱱᱟ᱾ ᱟᱨᱦᱚᱸ ᱡᱟᱦᱟᱸᱭ ᱠᱚ ᱥᱮᱴᱮᱨ ᱟᱠᱟᱱᱟ ᱥᱟᱶᱛᱮ, ᱩᱱᱠᱩ ᱥᱚᱸᱜᱮ ᱠᱟᱹᱴᱤᱡ ᱵᱚᱱ ᱨᱚᱯᱚᱲ ᱞᱮᱱ ᱜᱮ᱾ ᱟᱪᱪᱷᱟ ᱜᱚᱢᱠᱮ, ᱱᱚᱰᱮ ᱡᱮ ᱚᱠᱟ ᱵᱟᱠᱷᱨᱟ ᱛᱮ ᱟᱯᱮ ᱫᱚᱯᱮ ᱥᱮᱴᱮᱨ ᱟᱠᱟᱱᱟ? ᱱᱚᱰᱮ ᱫᱚ ᱵᱚᱸᱜᱟ ᱵᱩᱨᱩ ᱵᱟᱠᱷᱨᱟ ᱛᱮ᱾ ᱵᱚᱸᱜᱟ ᱵᱩᱨᱩ ᱵᱟᱠᱷᱨᱟ ᱛᱮᱜᱮ᱾ ᱱᱚᱰᱮ ᱫᱚ ᱵᱚᱪᱷᱚᱨ ᱥᱟᱞ ᱨᱮ ᱛᱤᱱᱟᱹᱜ ᱵᱟᱨ ᱦᱩᱭᱩᱜᱼᱟ? ᱵᱚᱪᱷᱚᱨ ᱥᱟᱞ ᱨᱮ, ᱵᱚᱪᱷᱚᱨ ᱫᱚ ᱱᱩᱭ ᱱᱟᱭᱠᱮ ᱵᱟᱵᱟ ᱜᱚᱲᱚ ᱥᱚᱯᱚᱦᱚᱫ ᱵᱟᱝᱛᱮ ᱵᱟᱭ ᱦᱮᱡ ᱫᱟᱲᱮᱭᱟᱜ ᱠᱟᱱ ᱛᱟᱦᱮᱸᱫ᱾ ᱟᱫᱚ ᱱᱤᱭᱟᱹ ᱵᱟᱨ ᱫᱚ ᱜᱚᱲᱚ ᱮᱢ ᱦᱩᱭ ᱠᱟᱱᱟ ᱟᱹᱛᱩ ᱨᱮ ᱦᱚᱲ ᱛᱮ ᱵᱟ ᱫᱤᱥᱚᱢ ᱯᱮᱲᱟ ᱛᱮ᱾ ᱚᱱᱟ ᱦᱚᱛᱮᱡ ᱛᱮ ᱱᱤᱭᱟᱹ ᱵᱟᱨ ᱫᱚ ᱱᱚᱰᱮ ᱜᱚᱲᱚ ᱠᱟᱛᱮᱫ ᱱᱚᱰᱮ ᱥᱮᱴᱮᱨ ᱦᱩᱭ ᱠᱟᱱᱟ᱾ ᱵᱟᱠᱷᱟᱡ ᱫᱚ ᱯᱩᱡᱟᱹᱭᱮᱫ ᱛᱟᱦᱮᱸᱫ ᱜᱮ ᱚᱲᱟᱜ ᱨᱮᱜᱮ ᱱᱩᱠᱩᱣᱟᱜ ᱧᱩᱛᱩᱢ ᱛᱮ᱾ ᱟᱪᱪᱷᱟ, ᱟᱪᱪᱷᱟ᱾ ᱱᱚᱰᱮ ᱫᱚ ᱢᱟᱱᱮ ᱪᱮᱫ ᱵᱟᱠᱷᱨᱟ, ᱢᱟᱱᱮ ᱪᱮᱫ ᱞᱮᱠᱟ ᱱᱚᱰᱮ ᱫᱚ ᱨᱟᱜ ᱨᱚᱲ ᱞᱮᱠᱷᱟᱱ ᱤᱭᱟᱹ ᱧᱟᱢᱚᱜᱼᱟ, ᱱᱚᱣᱟ ᱠᱚ, ᱪᱮᱫ ᱤᱧ ᱢᱮᱱᱟ, ᱤᱭᱟᱹ ᱧᱟᱢᱚᱜᱼᱟ, ᱯᱷᱚᱞ, ᱱᱚᱣᱟ ᱠᱚ ᱠᱟᱹᱴᱤᱡ ᱞᱟᱹᱭ ᱛᱟᱵᱚᱱ ᱯᱮ᱾ ᱱᱚᱰᱮ ᱫᱚ ᱵᱟᱠᱷᱨᱟ ᱫᱚ ᱱᱚᱜᱼᱚᱭ ᱡᱮᱢᱚᱱ ᱟᱵᱚᱣᱟᱜ ᱟᱹᱛᱩ ᱫᱤᱥᱚᱢ ᱚᱪᱚᱜ ᱠᱚ ᱢᱮᱱᱫᱟ ᱠᱳᱢᱯᱟᱱᱤ, ᱛᱚ ᱚᱱᱟ ᱵᱟᱠᱷᱨᱟ ᱛᱮ ᱵᱚᱸᱜᱟ ᱵᱩᱨᱩ ᱥᱟᱹᱨᱤ ᱜᱷᱟᱹᱲᱤ ᱥᱚᱯᱚᱛ ᱦᱟᱛᱟᱣ, ᱵᱚᱸᱜᱟ ᱵᱩᱨᱩ ᱠᱩᱞᱤ ᱠᱟᱛᱮ ᱞᱟᱹᱭ ᱠᱟᱫᱟ ᱠᱚ ᱡᱮ ᱵᱟ ᱯᱩᱡᱟᱹ ᱢᱟᱱᱟᱣ ᱦᱩᱭᱩᱜᱼᱟ, ᱢᱟᱱᱟᱣ ᱞᱮᱯᱮ, ᱟᱯᱮ ᱜᱚᱲᱚ ᱞᱮ ᱮᱢᱟ ᱯᱮᱭᱟ, ᱚᱱᱟ ᱠᱷᱟᱹᱛᱤᱨ ᱛᱮ ᱱᱚᱰᱮ ᱫᱚ ᱯᱩᱡᱟᱹ᱾ ᱛᱮᱦᱮᱧ ᱫᱚ ᱚᱱᱟ ᱵᱟᱠᱷᱨᱟ ᱜᱮ ᱱᱚᱰᱮ ᱫᱚ ᱥᱮᱴᱮᱨ᱾ ᱟᱪᱪᱷᱟ, ᱱᱚᱰᱮ ᱢᱟᱱᱮ ᱦᱮᱡ ᱠᱟᱛᱮᱫ ᱚᱠᱟ ᱞᱮᱠᱟ ᱵᱩᱡᱷᱟᱹᱣ ᱮᱱᱟ? ᱟᱹᱰᱤ ᱱᱟᱯᱟᱭ, ᱱᱚᱰᱮ ᱵᱚᱦᱩᱛ ᱢᱚᱡᱟ ᱵᱩᱡᱷᱟᱹᱣᱮᱱᱟ᱾ ᱱᱚᱝᱠᱟᱱᱟᱜ ᱚᱲᱟᱜ ᱫᱩᱣᱟᱹᱨ ᱫᱚ ᱵᱚᱸᱜᱟ ᱵᱩᱨᱩ ᱚᱲᱟᱜ ᱫᱩᱣᱟᱹᱨ ᱠᱟᱱᱟ, ᱵᱚᱸᱜᱟ ᱵᱩᱨᱩ ᱚᱲᱟᱜ ᱫᱩᱣᱟᱹᱨ ᱨᱮᱜᱮ ᱛᱮᱦᱮᱧ ᱯᱩᱡᱟᱹ ᱦᱮᱡ ᱦᱩᱭ ᱠᱟᱱᱟ᱾ ᱟᱪᱪᱷᱟ, ᱱᱚᱰᱮ ᱢᱟ ᱟᱹᱰᱤ ᱜᱟᱡᱟᱲ, ᱟᱹᱰᱤ ᱫᱷᱤᱨᱤ ᱦᱟᱰᱟ ᱦᱩᱰᱩ, ᱮᱱᱠᱷᱟᱱ ᱠᱳᱱᱳ ᱮᱴᱠᱮᱴᱚᱬᱮ ᱵᱩᱡᱷᱟᱹᱣ ᱞᱮᱱᱟ ᱦᱤᱡᱩᱜ? ᱟᱹᱰᱤ ᱱᱟᱯᱟᱭ, ᱫᱷᱤᱨᱤ ᱠᱚ ᱢᱮᱱᱟᱜ ᱨᱮᱦᱚᱸ ᱱᱟᱯᱟᱭ ᱜᱮᱭᱟ, ᱵᱚᱸᱜᱟ ᱵᱩᱨᱩ ᱜᱮᱠᱚ ᱟᱹᱜᱩ ᱟᱠᱟᱫ ᱵᱚᱱᱟ ᱟᱵᱚ ᱫᱚ᱾ ᱟᱪᱪᱷᱟ, ᱱᱚᱰᱮ ᱫᱤᱥᱚᱢ ᱦᱚᱲ ᱡᱩᱫᱤ ᱦᱤᱡᱩᱜ ᱥᱟᱱᱟ ᱠᱚᱣᱟ, ᱮᱱᱠᱷᱟᱱ ᱱᱚᱰᱮ ᱢᱟᱱᱮ ᱥᱮᱴᱮᱨ ᱫᱟᱲᱮ ᱛᱟᱵᱚᱱᱟ ᱠᱚ ᱥᱮ? ᱥᱮᱴᱮᱨ ᱫᱟᱲᱮᱭᱟᱜᱼᱟ ᱠᱚ, ᱫᱤᱥᱚᱢ ᱦᱚᱲ ᱠᱚ ᱥᱮᱴᱮᱨ ᱫᱟᱲᱮᱭᱟᱜᱼᱟ ᱡᱚᱛᱚ ᱜᱮ᱾ ᱟᱪᱪᱷᱟ, ᱟᱭᱢᱟ ᱥᱟᱨᱦᱟᱣ, ᱟᱢᱟᱜ ᱩᱯᱨᱩᱢ? ᱤᱧᱟᱹᱜ ᱧᱩᱛᱩᱢ ᱫᱚ ᱨᱟᱢ ᱴᱩᱰᱩ, ᱟᱹᱛᱩ ᱫᱚ ᱵᱟᱲᱮ ᱞᱟᱦᱚᱨ᱾ ᱡᱚᱦᱟᱨ ᱜᱮ᱾ ᱱᱚᱰᱮ ᱟᱨᱚ ᱢᱤᱫᱴᱟᱝ ᱜᱚᱢᱠᱮ ᱵᱚᱱ ᱧᱟᱢ ᱠᱟᱫᱮᱭᱟ, ᱱᱩᱭ ᱜᱚᱢᱠᱮ ᱴᱷᱮᱱ ᱵᱚᱱ ᱠᱩᱞᱤ ᱡᱚᱝᱟ᱾ ᱟᱪᱪᱷᱟ ᱜᱚᱢᱠᱮ, ᱱᱚᱰᱮ ᱪᱮᱫ ᱵᱟᱠᱷᱨᱟ ᱛᱮᱯᱮ ᱦᱮᱡ ᱟᱠᱟᱱ ᱛᱟᱵᱚᱱᱟ? ᱱᱚᱰᱮ ᱫᱚ ᱦᱮᱡ ᱟᱠᱟᱱᱟᱞᱮ ᱛᱮᱦᱮᱧ ᱱᱚᱜᱼᱚᱭ ᱡᱮ ᱵᱚᱸᱜᱟ ᱵᱩᱨᱩ ᱱᱚᱰᱮ ᱛᱮᱦᱮᱧ ᱥᱚᱯᱚᱛ ᱦᱟᱛᱟᱣ ᱞᱟᱹᱜᱤᱫ ᱛᱮᱞᱮ ᱦᱮᱡ ᱮᱱᱟ ᱱᱚᱰᱮ ᱫᱚ᱾ ᱟᱪᱪᱷᱟ, ᱛᱮᱦᱮᱧ ᱫᱚ ᱢᱟᱱᱮ ᱚᱠᱟ ᱞᱮᱠᱟᱨᱮ ᱛᱮᱦᱮᱧ ᱫᱚᱯᱮ ᱥᱮᱴᱮᱨ ᱮᱱᱟ? ᱛᱮᱦᱮᱧ ᱥᱮᱴᱮᱨ ᱟᱠᱟᱱᱟᱞᱮ ᱡᱟᱛᱮ ᱱᱚᱜᱼᱚᱭ ᱱᱚᱰᱮ ᱚᱱᱟ ᱡᱟᱦᱟᱸ ᱟᱵᱚ ᱛᱤᱸᱜᱩ ᱠᱚᱜᱼᱟ, ᱦᱟᱱᱟ ᱟᱲᱮ ᱢᱤᱫᱴᱤᱡ ᱰᱩᱝᱨᱤ ᱧᱮᱞᱚᱜ ᱠᱟᱱᱟ, ᱱᱚᱜᱼᱚ ᱱᱚᱰᱮ ᱜᱮ ᱡᱟᱛᱮ ᱯᱨᱚᱡᱮᱠᱴ ᱠᱚ ᱵᱮᱱᱟᱣᱟ᱾ ᱟᱨ ᱯᱨᱚᱡᱮᱠᱴ ᱟᱞᱮ ᱡᱚᱛᱚ ᱱᱚᱰᱮ ᱟᱞᱮ ᱨᱮᱱ ᱢᱤᱦᱩ ᱢᱮᱨᱚᱢ, ᱜᱟᱹᱭ ᱠᱟᱰᱟ, ᱥᱟᱦᱟᱱ ᱥᱟᱠᱟᱢ, ᱫᱟᱹᱛᱟᱹᱱᱤ, ᱨᱟᱱ ᱨᱮᱦᱮᱫ ᱡᱚᱛᱚ ᱱᱚᱣᱟ ᱵᱩᱨᱩ ᱠᱷᱚᱱ ᱜᱮᱞᱮ ᱤᱫᱤᱭᱟ᱾ ᱟᱪᱪᱷᱟ, ᱟᱨ ᱱᱚᱰᱮ ᱜᱮᱛᱚ ᱱᱚᱜᱼᱚᱭ ᱧᱮᱞᱮᱫ ᱜᱮᱭᱟ ᱵᱚᱱ ᱵᱚᱸᱜᱟ, ᱢᱟᱨᱟᱝ ᱵᱩᱨᱩᱣᱟᱜ ᱛᱷᱟᱱ ᱦᱚᱸ ᱠᱟᱱᱟ᱾ ᱟᱪᱪᱷᱟ, ᱱᱚᱰᱮ ᱟᱫᱚ ᱛᱟᱦᱚᱞᱮ ᱛᱮᱦᱮᱧ ᱦᱮᱡ ᱠᱟᱛᱮ ᱪᱮᱫ ᱵᱚᱱ ᱵᱚᱸᱜᱟ ᱠᱮᱫᱟ? ᱵᱚᱸᱜᱟ ᱠᱮᱫᱟᱞᱮ ᱡᱟᱛᱮ ᱱᱚᱣᱟ ᱵᱤᱨ ᱵᱩᱨᱩ ᱟᱞᱚ ᱫᱷᱚᱝᱥᱚᱜ ᱛᱟᱞᱮ ᱢᱟ, ᱡᱟᱦᱟᱸ ᱵᱤᱫᱮᱥᱤ ᱠᱳᱢᱯᱟᱱᱤ ᱦᱮᱡ ᱠᱟᱛᱮ ᱱᱚᱰᱮ ᱯᱨᱚᱡᱮᱠᱴ ᱵᱮᱱᱟᱣ ᱞᱟᱹᱜᱤᱫᱚᱜ ᱠᱟᱱᱟ, ᱱᱚᱣᱟ ᱡᱟᱛᱮ ᱟᱞᱚ ᱠᱚ ᱵᱮᱱᱟᱣ ᱫᱟᱲᱮᱭᱟᱜ ᱢᱟ, ᱱᱚᱣᱟ ᱤᱫᱤ ᱠᱟᱛᱮ ᱛᱮᱦᱮᱧ ᱥᱚᱯᱚᱛ ᱦᱩᱭᱱᱟ᱾ ᱟᱭᱢᱟ ᱥᱟᱨᱦᱟᱣ᱾ ᱜᱚᱢᱠᱮ, ᱟᱢᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱪᱷᱢᱚᱱ ᱴᱩᱰᱩ, ᱟᱹᱛᱩ ᱫᱚ ᱵᱟᱲᱮ ᱞᱚᱦᱚᱨ᱾ ᱟᱭᱢᱟ ᱥᱟᱨᱦᱟᱣ᱾ ଆସନ୍ତାକାଲି ମୟୂରଭଞ୍ଜ ବନ୍ଦ ସଫଳ କର। ଆରେ ଆସନ୍ତାକାଲି ମୟୂରଭଞ୍ଜ ବନ୍ଦ ସଫଳ କର। ଆରେ ମାସା ଆର୍ମି ଜିନ୍ଦାବାଦ। ଆରେ ମାସା ଆର୍ମି ଜିନ୍ଦାବାଦ, ଜିନ୍ଦାବାଦ। ଆସନ୍ତାକାଲି ମୟୂରଭଞ୍ଜ ବନ୍ଦ ସଫଳ କର। ସଫଳ କର, ସଫଳ କର। ମିଳିତ ଆଦିବାସୀ ସଂଗଠନ ଜିନ୍ଦାବାଦ। ଜିନ୍ଦାବାଦ, ଜିନ୍ଦାବାଦ। ଆରେ ମିଳିତ ଆଦିବାସୀ ସଂଗଠନ ଜିନ୍ଦାବାଦ। ଆଦିବାସୀ ଏକତା ଜିନ୍ଦାବାଦ। ᱵᱷᱟᱨᱚᱛ ᱯᱷᱩᱨᱜᱟᱹᱞ ᱠᱟᱛᱮᱫ 75 ᱥᱮᱨᱢᱟ ᱯᱟᱨᱚᱢᱮᱱᱟ᱾ ᱚᱱᱟ ᱞᱟᱥᱟᱲᱦᱮᱫ ᱛᱮ ᱱᱤᱭᱟᱹ ᱥᱮᱨᱢᱟ ᱫᱚ ᱦᱟᱨ ᱜᱷᱚᱨ ᱛᱤᱨᱚᱝᱜᱟ ᱟᱡᱟᱫᱤ ᱠᱟ ᱚᱢᱨᱤᱛ ᱢᱚᱦᱳᱛᱥᱚᱵ ᱢᱮᱱᱛᱮ ᱯᱨᱚᱫᱷᱟᱱ ᱢᱚᱱᱛᱨᱤ ᱪᱷᱟᱹᱴᱭᱟᱹᱨ ᱞᱮᱫᱟᱭ᱾ ᱟᱹᱰᱤᱜᱟᱱ ᱚᱲᱟᱜ ᱨᱮ ᱡᱟᱹᱛᱤᱭᱟᱹᱨᱤ ᱪᱤᱨ ᱩᱰᱷᱟᱹᱣ ᱞᱮᱱ ᱨᱮᱦᱚᱸ, ᱰᱷᱮᱨ ᱠᱟᱭᱛᱮ ᱧᱮᱞ ᱮᱱᱟ ᱡᱚᱛᱚ ᱚᱲᱟᱜ ᱨᱮ ᱪᱤᱨ ᱵᱟᱝ ᱦᱤᱯᱤᱲ ᱞᱮᱱᱟ᱾ ᱱᱚᱣᱟ ᱛᱮ ᱪᱮᱫ ᱥᱟᱸᱫᱮᱥ ᱵᱩᱡᱷᱟᱹᱜ ᱠᱟᱱᱟ? ᱟᱯᱱᱟᱨ ᱫᱤᱥᱚᱢ ᱫᱩᱞᱟᱹᱲᱮᱫ ᱠᱟᱱ ᱠᱚᱫᱚ ᱟᱹᱰᱤ ᱢᱟᱱ ᱢᱟᱱᱚᱛ ᱥᱟᱞᱟᱜ ᱠᱚ ᱢᱟᱱᱟᱣ ᱵᱟᱛᱟᱣ ᱠᱮᱫᱟ᱾ ᱟᱭᱢᱟ ᱦᱚᱲ ᱫᱚ ᱯᱷᱩᱨᱜᱟᱹᱞ ᱢᱟᱦᱟ ᱨᱮ ᱫᱟᱬᱟᱱ ᱦᱚᱸᱠᱚ ᱚᱰᱚᱠ ᱞᱮᱱᱟ ᱟᱯᱱᱟᱨ ᱠᱩᱥᱤ ᱡᱟᱭᱜᱟ ᱠᱚᱛᱮ᱾ ᱚᱱᱠᱟ ᱞᱮᱠᱟᱜᱮ ᱡᱷᱟᱲᱠᱷᱚᱸᱰ ᱯᱚᱱᱚᱛ ᱨᱮᱱᱟᱜ ᱢᱮᱥᱮᱧᱡᱟᱨ ᱰᱮᱢ ᱧᱮᱧᱮᱞ ᱟᱨ ᱥᱮ ᱫᱟᱬᱟᱱ ᱯᱩᱨᱩᱭ ᱯᱩᱨᱩᱭ ᱠᱚ ᱪᱟᱞᱟᱣ ᱞᱮᱱᱟ᱾ ᱠᱚᱛᱮᱠ ᱫᱚ ᱮᱴᱟᱜ ᱮᱴᱟᱜ ᱯᱚᱱᱚᱛ ᱠᱷᱚᱱ ᱠᱚ ᱪᱟᱞᱟᱣ ᱞᱮᱱᱟ, ᱢᱮᱱᱠᱷᱟᱱ ᱡᱟᱹᱥᱛᱤ ᱠᱟᱭᱛᱮ ᱡᱷᱟᱲᱠᱷᱚᱸᱰ ᱡᱚᱯᱚᱜ ᱟᱨ ᱡᱷᱟᱲᱠᱷᱚᱸᱰ ᱨᱮᱱ ᱜᱮ ᱡᱟᱹᱥᱛᱤ ᱠᱚ ᱧᱮᱞ ᱮᱱᱟ᱾ ᱡᱟᱣ ᱥᱮᱨᱢᱟ ᱜᱮ ᱯᱷᱩᱨᱜᱟᱹᱞ ᱢᱟᱦᱟ 15 ᱟᱜᱚᱥᱴ ᱫᱚ ᱢᱟᱱ ᱢᱟᱱᱚᱛ ᱥᱟᱞᱟᱜ ᱵᱚᱱ ᱢᱟᱱᱟᱣ ᱟᱹᱜᱩᱭᱮᱫ ᱠᱟᱱᱟ᱾ ᱱᱤᱭᱟᱹ ᱥᱮᱨᱢᱟ ᱢᱟ ᱜᱷᱚᱨ ᱜᱷᱚᱨ ᱛᱤᱨᱚᱝᱜᱟ ᱯᱨᱚᱫᱷᱟᱱ ᱢᱚᱱᱛᱨᱤᱭᱟᱜ ᱦᱩᱠᱩᱢ ᱞᱮᱠᱟᱛᱮ ᱯᱟᱞᱟᱣ ᱮᱱᱟ᱾ ᱪᱮᱫ ᱱᱤᱛ ᱦᱟᱹᱵᱤᱡ ᱡᱚᱛᱚ ᱟᱛᱩ ᱨᱮ ᱰᱟᱦᱟᱨ ᱵᱮᱱᱟᱣ ᱟᱠᱟᱱ ᱜᱮᱭᱟ? ᱪᱮᱫ ᱡᱚᱛᱚ ᱚᱲᱟᱜ ᱤᱱᱫᱤᱨᱟ ᱟᱵᱟᱥ ᱡᱳᱡᱚᱱᱟ ᱠᱚ ᱧᱟᱢ ᱟᱠᱟᱫ ᱜᱮᱭᱟ? ᱡᱚᱛᱚ ᱚᱲᱟᱜ ᱨᱮ ᱵᱤᱡᱽᱞᱤ ᱵᱟᱹᱛᱤ ᱡᱩᱞᱩᱜ ᱠᱟᱱ ᱜᱮᱭᱟ? ᱥᱤᱠᱷᱱᱟᱹᱛ ᱧᱟᱢ ᱞᱟᱹᱜᱤᱫ ᱟᱛᱳ ᱚᱲᱟᱜ ᱠᱚᱨᱮᱱᱟᱜ ᱥᱠᱩᱞ ᱱᱟᱭ ᱱᱟᱯᱟᱭ ᱛᱮ ᱪᱟᱞᱟᱜ ᱠᱟᱱ ᱜᱮᱭᱟ? ᱱᱟᱯᱟᱭ ᱥᱤᱠᱷᱱᱟᱹᱛ ᱧᱟᱢ ᱞᱟᱹᱜᱤᱫ ᱱᱟᱯᱟᱭ ᱵᱮᱵᱚᱥᱛᱷᱟ ᱠᱚ ᱢᱮᱱᱟᱜ ᱟᱠᱟᱫ ᱜᱮᱭᱟ᱾ ᱵᱩᱫ ᱟᱹᱠᱤᱞ ᱦᱟᱢᱮᱴ ᱠᱟᱛᱮᱫ ᱥᱮ ᱥᱮᱪᱮᱫ ᱠᱟᱛᱮᱫ ᱪᱟᱹᱠᱨᱤ ᱛᱤᱱᱟᱹᱜ ᱠᱚ ᱧᱟᱢ ᱟᱠᱟᱫᱟ, ᱱᱚᱣᱟ ᱛᱤᱱᱟᱹᱜ ᱜᱟᱱ ᱴᱮᱣᱟᱱ ᱮ ᱫᱚᱦᱚ ᱟᱠᱟᱫᱟ, ᱚᱠᱚᱭ ᱵᱟᱰᱟᱭ? ᱯᱷᱩᱨᱜᱟᱹᱞ ᱨᱮᱱᱟᱜ 75 ᱥᱮᱨᱢᱟ ᱯᱟᱨᱚᱢ ᱠᱟᱛᱮᱫ ᱪᱮᱫ ᱵᱚᱱᱚᱫᱚᱞ ᱦᱩᱭ ᱟᱠᱟᱱᱟ? ᱛᱤᱱᱟᱹᱜ ᱜᱟᱱ ᱵᱚᱱ ᱩᱛᱱᱟᱹᱣ ᱟᱠᱟᱱᱟ? ᱵᱮᱸᱜᱮᱫ ᱟᱹᱪᱩᱨ ᱞᱮᱠᱷᱟᱱ ᱜᱮ ᱢᱮᱫ ᱯᱮᱨᱮᱡ ᱵᱚᱱ ᱧᱮᱞ ᱧᱟᱢᱟ᱾ ᱡᱟ ᱩᱰᱟᱹᱝ ᱠᱚ ᱞᱟᱦᱟ ᱦᱮᱡ ᱟᱠᱟᱱᱟ, ᱚᱱᱠᱟᱱ ᱪᱤᱛᱟᱹᱨ ᱦᱚᱸ ᱧᱮᱞᱚᱜ ᱠᱟᱱᱟ᱾ ᱚᱞᱚᱜ ᱯᱟᱲᱦᱟᱣ ᱥᱮᱪᱮᱫ ᱠᱟᱛᱮᱫ ᱟᱯᱱᱟᱨ ᱛᱮ ᱟᱯᱟᱥᱩᱞᱚᱜ ᱞᱟᱹᱜᱤᱫ ᱫᱚᱠᱟᱱ ᱫᱟᱹᱱᱤ ᱠᱚ ᱵᱮᱱᱟᱣ ᱟᱠᱟᱫᱟ᱾ ᱡᱷᱟᱲᱠᱷᱚᱸᱰ ᱯᱚᱱᱚᱛ ᱨᱮᱱᱟᱜ ᱢᱮᱥᱮᱧᱡᱚᱨ ᱰᱮᱢ ᱨᱮ ᱫᱟᱬᱟᱱᱮᱢ ᱪᱟᱞᱟᱣ ᱞᱮᱱᱠᱷᱟᱱ ᱡᱚᱢ ᱫᱚᱠᱟᱱ, ᱠᱷᱮᱞᱳᱰᱤᱭᱟᱹ ᱡᱤᱱᱤᱥ ᱫᱚᱠᱟᱱ ᱡᱟᱹᱥᱛᱤ ᱠᱷᱚᱱ ᱡᱟᱹᱥᱛᱤ ᱮᱴᱟᱜ ᱡᱟᱹᱛᱤ ᱠᱚᱣᱟᱜ ᱜᱮ ᱢᱮᱱᱟᱜᱼᱟ᱾ ᱥᱟᱱᱛᱟᱞ ᱠᱚᱣᱟᱜ ᱫᱚ ᱟᱹᱰᱤ ᱜᱮ ᱢᱤᱫ ᱵᱟᱨ ᱧᱮᱞᱚᱜ ᱠᱟᱱᱟ᱾ ᱚᱱᱠᱟ ᱢᱤᱫ ᱫᱚᱠᱟᱱ ᱥᱤᱵ ᱵᱷᱮᱨᱟᱭᱴᱤ ᱥᱴᱳᱨ ᱧᱩᱛᱩᱢ ᱛᱮ ᱢᱮᱱᱟᱜᱼᱟ᱾ ᱫᱚᱠᱟᱱ ᱨᱮᱱ ᱜᱟᱹᱞᱤᱢ ᱫᱚ ᱥᱤᱵ ᱢᱩᱨᱢᱩ᱾ ᱫᱮᱞᱟ ᱩᱱᱤ ᱴᱷᱮᱱ ᱠᱷᱚᱱ ᱜᱮᱵᱚᱱ ᱟᱸᱡᱚᱢ ᱞᱮᱜᱮ᱾ ᱴᱷᱤᱠ ᱜᱮ, ᱢᱚᱴᱟᱢᱩᱴᱤ ᱪᱟᱞᱟᱜ ᱠᱟᱱᱟ᱾ ᱱᱚᱜᱼᱚᱭ ᱡᱮ ᱟᱨᱦᱚᱸ ᱱᱚᱰᱮ ᱫᱚᱠᱟᱱ ᱠᱚ ᱢᱮᱱᱟᱜᱼᱟ, ᱚᱱᱟ ᱠᱚᱫᱚ ᱚᱠᱚᱭ ᱠᱚᱣᱟᱜ ᱠᱟᱱᱟ? ᱦᱚᱲᱟᱜ ᱠᱟᱱᱟ ᱥᱮ ᱮᱴᱟᱜ ᱡᱟᱹᱛᱤ? ᱱᱚᱰᱮ ᱫᱚ ᱦᱚᱲ ᱢᱚᱫᱽᱫᱷᱮ ᱨᱮᱫᱚ ᱤᱧ ᱢᱚᱛᱚᱡ ᱜᱮ ᱦᱤᱱᱟᱹᱧᱟ, ᱮᱠᱷᱟᱱ ᱫᱤᱠᱩ ᱠᱚ ᱦᱮᱱᱟᱜ ᱠᱚᱣᱟ ᱡᱟᱹᱥᱛᱤ ᱫᱚ᱾ ᱩᱱᱠᱩ ᱡᱟᱦᱟᱸᱭ ᱫᱤᱠᱩ ᱠᱚ ᱢᱮᱱᱟᱜ ᱠᱚᱣᱟ, ᱩᱱᱠᱩ ᱫᱚ ᱚᱠᱟ ᱠᱚᱨᱮ? ᱩᱱᱠᱩ ᱫᱚ ᱮᱠᱮᱱ ᱢᱮᱱᱟᱜ ᱠᱚᱣᱟ ᱟᱰᱮ ᱯᱟᱥᱮ ᱨᱮᱱ ᱜᱮ, ᱚᱠᱚᱭ ᱚᱠᱚᱭ ᱫᱚᱠᱟᱱ ᱵᱟᱨᱦᱮ ᱠᱷᱚᱡ ᱠᱚ ᱦᱮᱡ ᱠᱟᱱᱟ᱾ ᱱᱚᱝᱠᱟᱱ ᱪᱟᱭ ᱫᱚᱠᱟᱱ ᱥᱮ ᱱᱚᱝᱠᱟᱱ ᱥᱴᱚᱞ ᱟᱢᱟᱜ ᱵᱟᱫ ᱠᱟᱛᱮ ᱮᱴᱟᱜ ᱡᱟᱦᱟᱱ ᱫᱚᱠᱟᱱ ᱢᱮᱱᱟᱜ ᱛᱟᱯᱮᱭᱟ ᱱᱚᱰᱮ? ᱢᱮᱱᱟᱜ ᱜᱮᱭᱟ ᱟᱭᱢᱟ ᱜᱮ᱾ ᱟᱵᱚ ᱦᱚᱲᱟᱜ ᱛᱤᱱᱟᱹᱜ ᱢᱮᱱᱟᱜᱼᱟ? ᱦᱚᱲᱟᱜ ᱫᱚ ᱮᱥᱮ ᱰᱮᱢ ᱱᱚᱣᱟ ᱥᱟ ᱫᱚ ᱤᱧᱟᱹᱜ ᱢᱚᱛᱚ ᱜᱮ ᱦᱮᱱᱟᱜᱼᱟ, ᱟᱨ ᱚᱱᱟ ᱵᱟᱫᱮ ᱦᱟᱱᱟ ᱱᱟᱠᱷᱟ ᱦᱮᱱᱟᱜᱼᱟ, ᱰᱮᱢ ᱦᱟᱱᱟ ᱱᱟᱠᱷᱟ ᱨᱮ᱾ ᱱᱚᱰᱮ ᱯᱷᱳᱴᱳᱜᱨᱟᱯᱷᱟᱨ ᱠᱚᱦᱚᱸ ᱠᱚ ᱧᱮᱞᱚᱜ ᱠᱟᱱᱟ, ᱢᱮᱱᱠᱷᱟᱱ ᱱᱩᱠᱩ ᱯᱷᱳᱴᱳᱜᱨᱟᱯᱷᱟᱨ ᱚᱠᱚᱭ ᱠᱟᱱᱟ ᱠᱚ? ᱯᱷᱳᱴᱳᱜᱨᱟᱯᱷᱟᱨ ᱫᱚ ᱮᱠᱷᱮᱱ ᱦᱚᱲ ᱠᱚᱲᱟ ᱫᱚ ᱞᱮᱠᱟ ᱫᱚ ᱵᱟᱹᱱᱩᱜ ᱠᱚᱣᱟ, ᱢᱮᱱᱠᱷᱟᱱ ᱫᱤᱠᱩ ᱦᱚᱸ ᱦᱮᱱᱟᱜ ᱠᱚᱣᱟ᱾ ᱱᱚᱜᱼᱚᱭ ᱟᱢ ᱱᱚᱰᱮ 3 ᱵᱚᱪᱷᱚᱨ ᱠᱷᱚᱱ ᱫᱚᱠᱟᱱ ᱠᱟᱱ, ᱟᱢ ᱧᱮᱞᱛᱮ ᱮᱴᱟᱜ ᱠᱚᱲᱟ ᱠᱚ ᱫᱚᱠᱟᱱ ᱞᱟᱹᱜᱤᱫᱚᱜ ᱠᱟᱱᱟ ᱥᱮ ᱵᱟᱝ? ᱫᱚᱠᱟᱱ ᱞᱟᱹᱜᱤᱫᱚᱜ ᱠᱟᱱ ᱜᱮᱭᱟ ᱠᱚ, ᱟᱫᱚ ᱚᱱᱠᱟ ᱯᱨᱚᱥᱮᱥ ᱡᱟᱭᱜᱟ ᱠᱚ ᱱᱤᱛᱚᱜ ᱫᱚ ᱞᱟᱦᱟ ᱠᱷᱚᱡ ᱠᱚ ᱤᱭᱟᱹ ᱠᱮᱫᱟ ᱛᱚ, ᱟᱫᱚ ᱱᱤᱛᱚᱜ ᱫᱚ ᱵᱟᱹᱱᱩᱜᱼᱟ ᱥᱮᱨᱚᱠᱚᱢ ᱡᱟᱭᱜᱟ᱾ ᱯᱨᱚᱥᱟᱥᱚᱱ ᱠᱚ ᱥᱚᱸᱜᱮ ᱜᱟᱞᱢᱟᱨᱟᱣ ᱠᱟᱛᱮ ᱪᱮᱫᱟᱜ ᱵᱟᱯᱮ ᱞᱟᱦᱟᱜ ᱠᱟᱱᱟ? ᱟᱫᱚ ᱱᱚᱣᱟ ᱫᱚ ᱞᱟᱦᱟ ᱦᱩᱭᱩᱜᱼᱟ ᱱᱤᱛᱚᱜ᱾ ᱚᱞ ᱯᱟᱲᱦᱟᱣ ᱫᱚ ᱤᱱᱴᱟᱨᱤᱧ ᱯᱟᱥ ᱠᱟᱫᱟ᱾ ᱱᱚᱣᱟ ᱠᱷᱚᱱ ᱜᱮ ᱟᱢᱟᱜ ᱜᱷᱟᱨᱚᱸᱡᱽ ᱪᱟᱞᱟᱜ ᱠᱟᱱ ᱛᱟᱢᱟ? ᱵᱟᱝ, ᱮᱥᱮ ᱤᱧ ᱫᱚ ᱟᱹᱣᱨᱤᱧ ᱵᱟᱯᱞᱟ ᱛᱮᱫᱚ ᱵᱚᱞᱮ ᱱᱚᱸᱰᱮ ᱠᱷᱚᱡ ᱱᱤᱛᱚᱜ ᱜᱤᱧ ᱪᱟᱞᱟᱜ ᱤᱭᱟᱹᱭᱮᱫᱟ ᱵᱚᱞᱮ, ᱚᱲᱟᱜ ᱨᱮᱫᱚ ᱮᱥᱮ ᱫᱷᱟᱱ ᱵᱟᱥ ᱪᱟᱥ ᱦᱩᱭᱩᱜ ᱠᱟᱱᱟ᱾ ᱱᱤᱭᱟᱹ ᱵᱚᱪᱷᱚᱨ ᱢᱟ ᱪᱟᱥᱵᱟᱥ ᱵᱟᱹᱱᱩᱜᱼᱟ, ᱪᱤᱠᱟᱹ ᱛᱮᱯᱮ ᱟᱯᱟᱥᱩᱞᱚᱜᱼᱟ? ᱟᱫᱚ ᱡᱟᱦᱟᱸ ᱞᱮᱠᱟᱛᱮ ᱠᱟᱹᱢᱤ ᱢᱟ ᱠᱚ ᱪᱟᱞᱟᱣ ᱦᱩᱭᱩᱜᱼᱟ, ᱡᱟᱦᱟᱸ ᱠᱚᱨᱮ ᱱᱤᱭᱟᱹ ᱠᱚᱛᱮ ᱜᱮ ᱪᱟᱞᱟᱜ ᱦᱩᱭᱩᱜᱼᱟ ᱫᱚᱠᱟᱱ ᱨᱮ᱾ ᱟᱢᱟᱜ ᱧᱩᱛᱩᱢ? ᱤᱧᱟᱹᱜ ᱧᱩᱛᱩᱢ ᱥᱤᱵ ᱢᱩᱨᱢᱩ᱾ ᱟᱹᱛᱩ? ᱟᱹᱛᱩ ᱞᱟᱱᱰᱟ ᱴᱚᱞᱟ᱾ ᱢᱩᱨᱢᱩ, ᱡᱤᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱭᱩᱛᱷ ᱢᱟᱨᱪ, ᱡᱤᱞᱟ ᱯᱨᱮᱥᱤᱰᱮᱱᱴ᱾ ᱛᱮᱦᱮᱧ ᱱᱚᱜᱼᱚᱭ ᱡᱮ ᱯᱮ ᱨᱟᱞᱤᱭᱮᱫᱼᱟ, ᱱᱚᱣᱟ ᱨᱟᱞᱤ ᱨᱮᱱᱟᱜ ᱟᱯᱮ ᱩᱫᱽᱫᱮᱥᱥᱚ ᱪᱮᱫ ᱯᱮ ᱠᱚᱭᱚᱜ ᱠᱟᱜᱼᱟ? ᱟᱨ ᱛᱮᱦᱮᱧ ᱨᱟᱞᱤ ᱨᱮᱱᱟᱜ ᱱᱚᱣᱟ ᱩᱫᱽᱫᱮᱥᱥᱚ ᱠᱟᱱᱟ, ᱛᱮᱦᱮᱧ ᱢᱟᱥᱟ, ᱟᱥᱟ, ᱯᱮᱥᱟ ᱥᱟᱱᱟᱢ ᱥᱚᱝᱜᱚᱴᱷᱚᱱ ᱢᱟᱫᱽᱫᱷᱚᱢ ᱛᱮ ᱛᱮᱦᱮᱧ ᱚᱠᱟ ᱡᱚ ᱜᱟᱯᱟ ᱵᱚᱱᱫ ᱰᱟᱠᱨᱟ ᱦᱚᱦᱚ ᱟᱠᱟᱱᱟ, ᱚᱱᱟᱨᱮ ᱛᱮᱦᱮᱧ ᱥᱟᱱᱟᱢ ᱵᱟᱡᱟᱨ ᱠᱚ ᱮᱵᱚᱝ ᱥᱟᱱᱟᱢ ᱫᱚᱲᱚ ᱠᱚ ᱱᱤᱨᱵᱤᱥᱮᱥ ᱨᱮ ᱥᱟᱱᱟᱢ ᱵᱟᱡᱟᱨ ᱨᱤᱱ ᱦᱚᱲ ᱠᱚ ᱱᱚᱣᱟ ᱠᱟᱛᱷᱟ ᱵᱟᱲᱟᱭ ᱦᱚᱪᱚ ᱠᱚ ᱞᱟᱹᱜᱤᱫ ᱛᱮ ᱛᱮᱦᱮᱧ ᱱᱚᱣᱟ ᱵᱟᱭᱤᱠ ᱨᱟᱞᱤ ᱨᱮᱱᱟᱜ ᱵᱮᱵᱚᱥᱛᱷᱟ ᱟᱠᱟᱱᱟ᱾ ᱦᱳᱭ, ᱦᱳᱭ, ᱪᱮᱫ ᱠᱷᱟᱹᱛᱤᱨ ᱱᱟᱜ ᱵᱤᱱ ᱞᱟᱹᱭ ᱧᱚᱜᱟ? ᱱᱚᱣᱟ ᱫᱚ ᱦᱩᱭᱩᱜ ᱠᱟᱱᱟ, ᱨᱤᱛᱟᱹᱭᱱᱤ ITI ᱨᱮ ᱟᱵᱚ ᱟᱹᱫᱤᱵᱟᱹᱥᱤ ᱜᱤᱫᱽᱨᱟᱹ ᱠᱚ ᱛᱮᱦᱮᱧ ᱚᱱᱟ ᱟᱠᱚᱣᱟᱜ ᱴᱨᱮᱰ ᱚᱫᱚᱞ ᱵᱚᱫᱚᱞ ᱠᱷᱟᱹᱛᱤᱨ ᱯᱨᱤᱱᱥᱤᱯᱟᱞ ᱨᱤᱱᱤᱡ ᱵᱚᱠᱚᱛ ᱠᱚᱲᱟ ᱚᱠᱚᱭ ᱠᱤ ᱫᱤᱵᱽᱭᱚᱞᱳᱪᱚᱱ ᱵᱟᱨᱤᱠ ᱛᱮᱦᱮᱧ ᱫᱟᱞ ᱛᱚᱞ ᱟᱠᱟᱫ ᱠᱚᱣᱟ ᱟᱵᱚᱨᱮᱱ ᱟᱹᱫᱤᱵᱟᱹᱥᱤ ᱜᱤᱫᱽᱨᱟᱹ ᱠᱚ᱾ ᱚᱱᱟ ᱨᱮᱱᱟᱜ ᱯᱨᱚᱛᱤᱵᱟᱫ ᱟᱨ ᱚᱱᱟ ᱨᱮᱭᱟᱜ ᱩᱱᱤ ᱚᱠᱚᱭ ᱫᱟᱫᱟᱞᱤᱡ ᱱᱤᱛ ᱫᱷᱟᱹᱵᱤᱡ ᱛᱮ ᱟᱹᱣᱨᱤ ᱟᱨᱮᱥᱴᱚᱜ ᱜᱮᱭᱟᱭ, ᱚᱱᱟ ᱟᱹᱣᱨᱤ ᱟᱨᱮᱥᱴᱚᱜ ᱞᱟᱹᱜᱤᱫ ᱛᱮ ᱯᱨᱚᱥᱟᱥᱚᱱ ᱛᱮᱦᱮᱧ ᱫᱚ ᱵᱟᱝ, ᱜᱟᱯᱟ, ᱚᱠᱟ ᱠᱤ 17/8/2022 ᱨᱤᱠᱷᱚ ᱵᱟᱨᱤᱯᱟᱫᱟ ᱵᱚᱱᱫ ᱞᱟᱹᱜᱤᱫ ᱛᱮ ᱥᱟᱱᱟᱢ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱ ᱵᱚᱱᱫ ᱰᱟᱠᱨᱟ ᱫᱮ ᱫᱮᱞᱟ ᱟᱠᱟᱱᱟ᱾ ᱪᱮᱫ ᱞᱮᱠᱟ ᱵᱚᱱᱫ ᱫᱚ ᱱᱟᱜ, ᱪᱮᱫ ᱞᱮᱠᱟ ᱯᱮ ᱵᱚᱱᱫᱮᱜᱼᱟ? ᱢᱟᱱᱮ ᱱᱚᱝᱠᱟ ᱪᱮᱫ ᱞᱮᱠᱟ, ᱠᱷᱟᱹᱞᱤ ᱚᱯᱷᱤᱥ ᱯᱮ ᱵᱚᱱᱫᱮᱜᱼᱟ ᱥᱮ ᱱᱚᱣᱟ ᱜᱟᱹᱰᱤ ᱢᱚᱴᱚᱨ ᱦᱚᱸᱯᱮ ᱵᱚᱱᱫᱮᱜᱼᱟ? ᱜᱟᱹᱰᱤ ᱢᱚᱴᱚᱨ, ᱵᱟᱡᱟᱨ, ᱥᱠᱩᱞ, ᱚᱱᱩᱥᱴᱷᱟᱱ, ᱡᱟᱦᱟᱸ ᱜᱮ ᱢᱮᱱᱟᱜᱼᱟ, ᱠᱟᱨ ᱢᱚᱴᱚᱨ ᱮᱢᱟᱱ ᱛᱮᱢᱟᱱ ᱡᱷᱚᱛᱚᱣᱟᱜ ᱵᱚᱱᱫᱚᱜᱼᱟ᱾ ᱤᱵᱷᱮᱱ ᱱᱚᱝᱠᱟ ᱠᱤ ᱢᱟᱱᱮ ᱚᱠᱟ ᱮᱢᱟᱨᱡᱮᱱᱥᱤ ᱥᱮᱵᱟ ᱛᱟᱦᱮᱱᱟ, ᱚᱱᱟ ᱫᱚ ᱛᱟᱦᱮᱱ ᱜᱮᱭᱟ ᱡᱷᱚᱛᱚ ᱦᱚᱲ ᱵᱟᱠᱷᱨᱟ ᱛᱮ᱾ ᱟᱹᱰᱤ ᱟᱭᱢᱟ ᱥᱟᱨᱦᱟᱣ᱾ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱦᱩᱭᱩᱜ ᱠᱟᱱᱟ ᱥᱩᱠᱞᱟᱞ ᱢᱟᱨᱟᱱᱰᱤ, ᱢᱟᱥᱟ ᱟᱨᱢᱤ ᱥᱴᱮᱴ ᱯᱨᱮᱥᱤᱰᱮᱱᱴ᱾ ᱜᱟᱯᱟ ᱫᱚ ᱪᱮᱫ ᱪᱮᱫ ᱵᱚᱱᱫ ᱠᱚᱯᱮ ᱫᱚᱦᱚᱭᱮᱫᱼᱟ ᱱᱟᱦᱟᱜ ᱜᱟᱯᱟ ᱫᱚ? ᱥᱟᱱᱟᱢ ᱚᱯᱷᱤᱥ ᱥᱟᱶᱛᱮ ᱜᱟᱹᱰᱤ ᱢᱚᱴᱚᱨ ᱥᱟᱶᱛᱮ ᱫᱚᱠᱟᱱ ᱵᱟᱡᱟᱨ ᱥᱟᱱᱟᱢ ᱡᱚᱛᱚᱣᱟᱜ ᱵᱚᱱᱫ ᱞᱮ ᱫᱚᱦᱚᱭᱮᱫᱼᱟ᱾ ᱟᱨ ᱚᱱᱟ ᱮᱢᱟᱨᱡᱮᱱᱥᱤ ᱡᱟᱦᱟᱸ ᱥᱮᱵᱟ ᱛᱟᱦᱮᱱ ᱠᱟᱱᱟ, ᱢᱮᱰᱤᱠᱮᱞ ᱦᱩᱭᱮᱱ ᱠᱤᱝᱵᱟ ᱡᱟᱦᱟᱸ ᱟᱵᱚ ᱥᱴᱩᱰᱮᱱᱴ ᱠᱚᱣᱟᱜ ᱚᱱᱟ ᱮᱠᱡᱟᱢ ᱦᱩᱭᱮᱱ, ᱚᱱᱟ ᱠᱚᱫᱚ ᱱᱟᱦᱟᱜ ᱞᱮ ᱵᱟᱫ ᱮᱜᱼᱟ, ᱵᱟᱫ ᱵᱟᱹᱠᱤ ᱥᱟᱱᱟᱢ ᱞᱮ ᱵᱚᱱᱫ ᱮᱜᱼᱟ ᱟᱵᱚᱣᱟᱜ ᱰᱤᱢᱟᱱᱰ ᱯᱷᱩᱞᱯᱷᱤᱞ ᱫᱷᱟᱹᱵᱤᱡ᱾ ᱟᱨ ᱛᱤᱱ ᱵᱷᱳᱨ ᱟᱵᱚ ᱰᱤᱢᱟᱱᱰ ᱵᱟᱝ ᱤᱭᱟᱹᱜ ᱛᱟᱯᱮ, ᱩᱱ ᱵᱷᱳᱨ ᱪᱮᱫ ᱯᱮ ᱪᱤᱠᱟᱹᱭᱟ ᱟᱯᱮ? ᱡᱟᱦᱟᱸ ᱛᱤᱱ ᱵᱷᱳᱨ ᱰᱤᱢᱟᱱᱰ ᱵᱟᱭ ᱯᱷᱩᱞᱯᱷᱤᱞᱚᱜ, ᱤᱱ ᱵᱷᱳᱨ ᱱᱚᱣᱟ ᱛᱮᱦᱮᱧ ᱢᱟ ᱜᱟᱯᱟ ᱢᱟ ᱱᱟᱦᱟᱜ ᱢᱚᱭᱩᱨᱵᱷᱚᱸᱡᱽ ᱞᱮ ᱵᱚᱱᱫ ᱮᱜᱼᱟ, ᱚᱱᱟ ᱥᱟᱶᱛᱮ ᱟᱜᱟᱢ ᱫᱤᱱ ᱨᱮ ᱢᱚᱭᱩᱨᱵᱷᱚᱸᱡᱽ ᱵᱚᱱᱫ ᱠᱟᱛᱮ ᱦᱚᱸ ᱡᱩᱫᱤ ᱯᱨᱚᱥᱟᱥᱚᱱ ᱱᱚᱣᱟ ᱨᱮᱱᱟᱜ ᱡᱟᱦᱟᱱᱟᱜ ᱜᱮ ᱯᱷᱟᱭᱥᱞᱟ ᱵᱟᱭ ᱦᱟᱛᱟᱣᱟ, ᱛᱟᱦᱚᱞᱮ ᱟᱜᱟᱢ ᱫᱤᱱ ᱨᱮ ᱟᱨᱦᱚᱸ ᱢᱚᱭᱩᱨᱵᱷᱚᱸᱡᱽ ᱵᱚᱱᱫ ᱥᱟᱶᱛᱮ ᱨᱳᱰ ᱵᱞᱚᱠᱚᱜᱼᱟ, ᱛᱷᱟᱱᱟ ᱜᱷᱮᱨᱟᱣᱜᱼᱟ, SP office ᱜᱷᱮᱨᱟᱣᱜᱼᱟ, ᱱᱚᱝᱠᱟᱱᱟᱜ ᱯᱚᱫᱚᱠᱷᱮᱯ ᱦᱟᱛᱟᱣ ᱨᱮᱱᱟᱜ ᱟᱞᱮ ᱱᱚᱣᱟ ᱞᱮ ᱴᱷᱟᱹᱣᱠᱟᱹ ᱟᱠᱟᱜᱼᱟ᱾ ᱟᱫᱚ ᱜᱚᱢᱠᱮ, ᱜᱟᱯᱟ ᱡᱩᱫᱤ ᱱᱚᱣᱟ ᱯᱮᱴᱨᱳᱞ ᱯᱟᱢᱯ ᱠᱚ ᱜᱟᱯᱟ ᱦᱟᱸᱜ ᱯᱮ ᱵᱚᱱᱫᱮᱜᱼᱟ ᱥᱮ ᱵᱟᱝ? ᱦᱚᱸ, ᱯᱮᱴᱨᱳᱞ ᱯᱟᱢᱯ ᱦᱚᱸ ᱵᱚᱱᱫ ᱛᱟᱦᱮᱱᱟ᱾ ᱡᱩᱫᱤ ᱵᱟᱠᱚ ᱵᱚᱱᱫ ᱠᱷᱟᱱ ᱪᱮᱫ ᱠᱚ? ᱵᱟᱠᱚ ᱵᱚᱱᱫ ᱠᱷᱟᱱ ᱞᱮ ᱟᱹᱯᱤᱞ ᱟᱠᱚᱣᱟ ᱡᱮ ᱟᱞᱮᱭᱟᱜ ᱜᱤᱫᱽᱨᱟᱹ ᱪᱮᱛᱟᱱ ᱱᱟᱦᱟᱪᱟᱨ ᱦᱩᱭ ᱠᱟᱱᱟ, ᱱᱚᱣᱟ ᱨᱮᱱᱟᱜ ᱞᱮ ᱯᱨᱚᱛᱤᱵᱟᱫᱮᱜᱼᱟ᱾ ᱛᱮᱦᱮᱧ ᱡᱩᱫᱤ ᱟᱵᱚ ᱟᱹᱫᱤᱵᱟᱹᱥᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱠᱟᱱᱟ ᱟᱨ ᱛᱮᱦᱮᱧ ᱡᱩᱫᱤ ᱵᱟᱵᱚᱱ ᱯᱨᱚᱛᱤᱵᱟᱫᱟ, ᱟᱜᱟᱢ ᱫᱤᱱ ᱨᱮ ᱟᱹᱫᱤᱵᱟᱹᱥᱤ ᱦᱚᱲ ᱠᱚ ᱜᱚᱴᱟ ᱦᱚᱨ ᱠᱚᱨᱮ, ᱠᱚᱞᱮᱡᱽ ᱠᱚᱨᱮ, ᱵᱟᱝᱠᱷᱟᱱ ᱡᱟᱦᱟᱸ ᱨᱮᱜᱮ ᱟᱹᱫᱤᱵᱟᱹᱥᱤ ᱜᱚᱴᱟ ᱠᱚ ᱫᱟᱞ ᱠᱚᱣᱟ, ᱫᱟᱞ ᱛᱚᱞ ᱠᱚᱣᱟ ᱠᱚ᱾ ᱟᱨ ᱚᱱᱟ ᱠᱷᱟᱹᱛᱤᱨ ᱱᱚᱣᱟ ᱞᱮ ᱯᱨᱚᱛᱤᱵᱟᱫᱮᱜᱼᱟ᱾ ᱟᱨ ᱟᱯᱮ ᱱᱤᱦᱟᱹᱛᱤ ᱱᱚᱣᱟ ᱵᱚᱱᱫ ᱫᱚᱦᱚ ᱦᱩᱭ ᱟᱯᱮᱭᱟ, ᱱᱚᱣᱟ ᱢᱤᱫᱴᱟᱝ ᱨᱤᱠᱩᱭᱮᱥᱴ ᱞᱮ ᱮᱢᱟ ᱠᱚᱣᱟ ᱩᱱᱠᱩ᱾ ᱟᱹᱰᱤ ᱟᱭᱢᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱯᱟᱱᱰᱩᱨᱟ ᱢᱩᱨᱢᱩ, ᱯᱮᱥᱟ ᱨᱤᱱᱤᱡ ᱡᱤᱞᱟ ᱯᱨᱮᱥᱤᱰᱮᱱᱴ᱾ ᱛᱮᱦᱮᱧ ᱛᱤᱱᱟᱹᱜ ᱥᱟᱸᱜᱮ ᱱᱚᱝᱠᱟ ᱯᱮ ᱡᱟᱣᱨᱟ ᱟᱠᱟᱱᱟ ᱛᱮᱦᱮᱧ ᱵᱟᱭᱤᱠ ᱨᱮᱞᱤ? ᱛᱮᱦᱮᱧ ᱟᱹᱰᱤ ᱥᱟᱸᱜᱮ, ᱟᱞᱮ ᱦᱤᱥᱟᱹᱵ ᱛᱮᱦᱚᱸ ᱵᱟᱞᱮ ᱞᱮᱠᱷᱟ ᱪᱟᱵᱟᱜ ᱠᱟᱱᱟ, ᱚᱱᱠᱟ ᱞᱮ ᱡᱟᱣᱨᱟ ᱟᱠᱟᱱᱟ᱾ ᱛᱚ ᱜᱚᱢᱠᱮ, ᱱᱚᱣᱟ ᱫᱚ ᱵᱟᱭᱤᱠ ᱨᱮᱞᱤ ᱠᱟᱛᱮ ᱟᱯᱮ ᱪᱮᱫ ᱱᱟᱦᱟᱜ ᱚᱱᱠᱟ ᱯᱮ ᱤᱭᱟᱹ ᱞᱟᱹᱜᱤᱫ? ᱵᱟᱭᱤᱠ ᱨᱮᱞᱤ ᱠᱟᱛᱮ ᱛᱮᱦᱮᱧ ᱞᱮ ᱵᱟᱲᱟᱭ ᱦᱚᱪᱚᱭᱮᱫ ᱠᱚᱣᱟ, ᱡᱚᱛᱚ ᱫᱚᱠᱟᱱ ᱵᱟᱡᱟᱨ ᱡᱮᱛᱮ ᱢᱮᱱᱟᱜᱼᱟ, ᱡᱚᱛᱚ ᱞᱮ ᱵᱟᱲᱟᱭ ᱦᱚᱪᱚᱭᱮᱫᱟ, ᱜᱟᱯᱟ ᱞᱮ ᱵᱚᱱᱫᱮᱜᱼᱟ ᱢᱮᱱᱛᱮ ᱢᱚᱭᱩᱨᱵᱷᱚᱸᱡᱽ᱾ ᱱᱚᱣᱟ ᱨᱤᱛᱟᱹᱭᱱᱤ ITI ᱨᱮ ᱡᱚ ᱟᱹᱫᱤᱵᱟᱹᱥᱤ ᱪᱷᱟᱛᱨᱚ ᱪᱮᱛᱟᱱ ᱨᱮ ᱡᱚ ᱱᱟᱦᱟᱪᱟᱨ ᱦᱩᱭ ᱠᱟᱱᱟ, ᱱᱚᱣᱟ ᱫᱤᱵᱽᱭᱚ ᱞᱳᱪᱚᱱ ᱵᱟᱨᱤᱠ ᱡᱚ ᱱᱟᱦᱟᱪᱟᱨᱮ ᱠᱟᱹᱢᱤ ᱠᱟᱜᱼᱟ, ᱟᱨ ITI ᱠᱚᱨᱛᱨᱤᱯᱚᱠᱠᱷᱚ ᱡᱚᱛᱚ ᱱᱟᱦᱟᱪᱟᱨ ᱠᱚ ᱠᱟᱹᱢᱤ ᱠᱟᱜᱼᱟ, ᱩᱱᱠᱩ ᱛᱮᱦᱮᱧ ᱱᱤᱛ ᱯᱚᱨᱡᱚᱱᱛᱚ ᱡᱤᱞᱟ ᱯᱨᱚᱥᱟᱥᱚᱱ ᱵᱟᱭ ᱟᱨᱮᱥᱴ ᱟᱠᱟᱫ ᱠᱚᱣᱟ, ᱟᱨ ᱩᱱᱠᱩ ᱜᱤᱫᱽᱨᱟᱹ ᱪᱮᱫ ᱦᱚᱸ ᱱᱤᱛ ᱯᱚᱨᱡᱚᱱᱛᱚ ᱯᱚᱨᱤᱠᱠᱷᱟ ᱮᱢᱚᱜ ᱨᱮᱱᱟᱜ ᱵᱟᱭ ᱵᱮᱵᱚᱥᱛᱷᱟ ᱟᱠᱟᱫ᱾ ᱛᱮᱬᱩ ᱠᱚᱨᱤ ᱠᱤᱱᱟ ᱢᱚᱭᱩᱨᱵᱷᱚᱸᱡᱽ ᱜᱟᱯᱟ ᱞᱮ ᱵᱚᱱᱫᱮᱜᱼᱟ᱾ ᱛᱮᱦᱮᱧ 12 ᱜᱷᱚᱱᱴᱟ ᱰᱟᱠᱨᱟ ᱞᱮ ᱮᱢᱮᱜᱼᱟ, 12 ᱜᱷᱚᱱᱴᱟ ᱨᱮ ᱡᱩᱫᱤ ᱫᱤᱵᱽᱭᱚ ᱞᱳᱪᱚᱱ ᱵᱟᱨᱤᱠ ᱠᱚ ᱛᱩᱨᱟᱱᱛ ᱜᱤᱨᱟᱯᱷ ᱠᱚᱨᱟ ᱡᱟᱣ᱾ ᱫᱤᱵᱽᱭᱚ ᱞᱳᱪᱚᱱ ᱵᱟᱨᱤᱠ ᱠᱚ ᱛᱩᱨᱟᱱᱛ ᱜᱤᱨᱟᱯᱷ ᱠᱚᱨᱟ ᱡᱟᱣ᱾ ᱟᱹᱫᱤᱵᱟᱹᱥᱤ ᱪᱷᱟᱛᱨᱚ ᱢᱟᱱᱠᱩ ᱮᱠᱡᱟᱢ ᱫᱮᱵᱟᱨᱮ ᱥᱩᱡᱳᱜᱽ ᱫᱤᱭᱟ ᱡᱟᱣ᱾ ᱫᱤᱭᱟ ᱡᱟᱣ, ᱫᱤᱭᱟ ᱡᱟᱣ᱾ ᱫᱮᱵᱟᱨᱮ ᱥᱩᱡᱳᱜᱽ ᱫᱤᱭᱟ ᱡᱟᱣ᱾ ᱫᱤᱭᱟ ᱡᱟᱣ, ᱫᱤᱭᱟ ᱡᱟᱣ᱾ ᱡᱟᱭ ᱯᱮᱥᱟ! ᱡᱟᱭ ᱯᱮᱥᱟ! ᱡᱟᱭ ᱯᱮᱥᱟ! ᱡᱟᱭ ᱯᱮᱥᱟ! ᱡᱟᱭ ᱯᱮᱥᱟ! ᱡᱟᱭ ᱯᱮᱥᱟ! ᱛᱮᱦᱮᱧ ᱫᱚ 17 ᱟᱜᱚᱥᱴ ᱢᱚᱭᱩᱨᱵᱷᱚᱸᱡᱽ ᱵᱚᱱᱫ ᱦᱚᱦᱚ ᱟᱠᱟᱫᱟ ᱠᱚ ᱯᱮᱥᱟ ᱜᱟᱶᱛᱟ ᱟᱨ ᱯᱟᱹᱴᱷᱩᱣᱟᱹ ᱠᱚ ᱯᱟᱦᱴᱟ ᱠᱷᱚᱱ᱾ ITI ᱯᱟᱹᱴᱷᱩᱣᱟᱹ ᱠᱚ ᱫᱟᱞ ᱦᱚᱪᱚ ᱟᱠᱟᱱ ᱟᱨ ᱱᱤᱛ ᱦᱟᱹᱵᱤᱡ ᱛᱮ ᱢᱩᱞ ᱚᱵᱷᱤᱡᱩᱠᱛᱚ ᱵᱟᱝ ᱠᱚ ᱥᱟᱵ ᱟᱠᱟᱫᱮ ᱠᱷᱟᱹᱛᱤᱨ ᱵᱚᱱᱫ ᱨᱮᱱᱟᱜ ᱡᱚᱥ ᱛᱮᱫ ᱫᱚ᱾ ᱥᱮᱛᱟᱜ ᱠᱷᱚᱱ ᱜᱮ ᱜᱚᱴᱟ ᱢᱚᱭᱩᱨᱵᱷᱚᱸᱡᱽ ᱵᱚᱱᱫ ᱛᱟᱦᱮᱱ ᱞᱟᱹᱜᱤᱫ ᱯᱟᱹᱴᱷᱩᱣᱟᱹ ᱠᱚ ᱟᱨ ᱯᱮᱥᱟ ᱜᱟᱶᱛᱟ ᱨᱮᱱ ᱰᱟᱦᱟᱨ ᱨᱮᱠᱚ ᱟᱬᱜᱚ ᱞᱮᱱᱟ᱾ ᱦᱟᱦᱟᱲᱟ ᱨᱮᱱᱟᱜ ᱠᱟᱛᱷᱟ, ᱢᱩᱞ ᱚᱵᱷᱤᱡᱩᱠᱛᱚ ᱥᱟᱵ ᱵᱟᱝ ᱠᱟᱛᱮ ᱢᱚᱭᱩᱨᱵᱷᱚᱸᱡᱽ ᱵᱚᱱᱫ ᱞᱟᱹᱜᱤᱫ ᱟᱬᱜᱚ ᱟᱠᱟᱱ ᱠᱚᱜᱮ ᱮᱨᱮᱥᱴ ᱠᱚ ᱫᱷᱩᱨᱟᱹᱣ ᱮᱱᱟ ᱩᱲᱤᱥᱥᱟ ᱯᱩᱞᱤᱥ ᱯᱨᱚᱥᱟᱥᱚᱱ᱾ ବନ୍ଦ ପାଇଁ ସବୁ ଛକରେ ଆମର ପୋଲିସ ମୁତୟନ ହେଇଛନ୍ତି। ପାଲବଣି, ମୁର୍ଗାବାଡ଼ି ଆଉ ଆମର ଟାଉନର ବିଭିନ୍ନ ଲୋକେସନରେ ଆମର ଲୋକ ଦିଆହେଇଛି। ଆଉ ଯେଉଁମାନେ, ଆମେ ତାଙ୍କୁ ଶାନ୍ତି ଉପାୟରେ ସବୁ ଆନ୍ଦୋଳନ କରିବା ପାଇଁ ତାଙ୍କୁ ସୁଯୋଗ ବି ଦିଆଯାଉଛି। ଯେଉଁମାନେ ରାସ୍ତା ଅବରୋଧ କରିକି ଲୋକମାନଙ୍କୁ ହଇରାଣ କରୁଛନ୍ତି, ତାଙ୍କୁ ଆମେ ଲିଫ୍ଟିଂ କରୁଛୁ। ତ କେମିତି ଷ୍ଟ୍ରାଟେଜି ନିଆଯାଇଛି, କ'ଣ କରାଯାଉଛି? 12 ଘଣ୍ଟା ବନ୍ଦ ଡାକରା ଦେଇଛି, ପୋଲିସ ପାଇଁ ଚ୍ୟାଲେଞ୍ଜ ହେବ ନା କ'ଣ? ନାଇଁ, 12 ଘଣ୍ଟା ସେମାନେ ଶାନ୍ତିପୂର୍ଣ୍ଣ ଭାବେ କରନ୍ତୁ, କିନ୍ତୁ NH ବନ୍ଦ କଲେ ଅସୁବିଧା ହେବ କମ୍ୟୁଟର୍ସ ମାନଙ୍କୁ। ସେଥିପାଇଁ ଆମେ ତାଙ୍କୁ ସେଥିରେ ନିବୃତ୍ତ ହେବା ପାଇଁ ପରାମର୍ଶ ଦେଇଛୁ। କେତେ ଜଣ ସାର୍ ଭୋକାସ ଲିଫ୍ଟିଂ? ସେମାନେ ବିଭିନ୍ନ ଜାଗାରେ ଅଛନ୍ତି ଆମର ପିକେଟିଂ ପାର୍ଟି। ଆଉ ସବିଶେଷ ତଥ୍ୟ ଆସିଲା ପରେ ମୁଁ ଆପଣଙ୍କୁ କହିପାରିବି। ଯେଉଁମାନେ ବନ୍ଦ କରିବେ ପୁଣି ଉଠା ହେବ ବୋଲି ଷ୍ଟ୍ରାଟେଜି ନିଆଯାଇଛି। ନାଇଁ, ସେମାନେ ଶାନ୍ତି ଉପାୟରେ କରିପାରନ୍ତି, କିନ୍ତୁ NH ବନ୍ଦ କଲେ ସମସ୍ତଙ୍କର ଦୋକାନ ବଜାର କାର୍ଯ୍ୟରେ ବାଧାପ୍ରାପ୍ତ ହେବ। ସେଥିପାଇଁ ଆମେ ତାଙ୍କୁ ନିବୃତ୍ତ କରୁଛୁ ସେଥିରେ। ଠିକ୍ ଅଛି। Thank you. Dularam Murmu, ଜିଲ୍ଲା ପେସା ଗ୍ରାମ ସଭା କୋଅର୍ଡିନେସନ କମିଟି, ବଡ଼ସାହି ବ୍ଲକ କୋଅର୍ଡିନେଟର ଏବଂ ᱡᱤᱞᱟ ᱯᱨᱮᱥᱤᱰᱮᱱᱴ᱾ ᱛᱮᱦᱮᱧ ᱦᱩᱭᱩᱜ ᱠᱟᱱᱟ ᱚᱜᱚᱥᱴ ᱢᱟᱥ 17 ᱛᱟᱹᱨᱤᱠᱷ, ᱚᱠᱟ ᱠᱤ ᱨᱤᱛᱟᱹᱭᱱᱤ ITI ᱜᱤᱫᱽᱨᱟᱹ ᱠᱚ ᱫᱟᱞ ᱞᱮᱫ ᱠᱚ ᱯᱨᱚᱛᱤᱵᱟᱫ ᱨᱮ ᱵᱟᱝ ᱩᱱᱤ ᱚᱠᱚᱭ ᱫᱟᱫᱟᱞᱤᱡ ᱟᱨᱮᱥᱴ ᱞᱟᱹᱜᱤᱫ ᱛᱮ ᱛᱮᱦᱮᱧ ᱢᱚᱭᱩᱨᱵᱷᱚᱸᱡᱽ ᱪᱚᱠᱟ ᱡᱟᱢ ᱟᱠᱟᱱᱟ ᱟᱨ ᱢᱚᱭᱩᱨᱵᱷᱚᱸᱡᱽ ᱵᱟᱡᱟᱨ ᱵᱚᱱᱫ ᱟᱠᱟᱱᱟ᱾ ᱛᱮᱦᱮᱧ ᱥᱟᱱᱟᱢ ᱜᱚᱴᱟ ᱵᱟᱨᱤᱯᱟᱫᱟ, ᱢᱚᱭᱩᱨᱵᱷᱚᱸᱡᱽ ᱨᱮᱱᱟᱜ ᱢᱮᱱ ᱢᱮᱱ ᱡᱟᱭᱜᱟ ᱫᱚ ᱴᱳᱴᱟᱞ ᱵᱚᱱᱫ ᱟᱠᱟᱱᱟ᱾ ᱛᱮᱦᱮᱧ ᱤᱧ ᱢᱤᱱᱟᱹᱧᱟ ᱱᱤᱛᱚᱜ ᱵᱮᱛᱱᱚᱴᱤ ᱵᱟᱡᱟᱨ ᱟᱨ ᱱᱚᱣᱟ ᱱᱮᱥᱱᱟᱞ ᱨᱮ᱾ ᱛᱚᱵᱮ ᱛᱮᱦᱮᱧ ᱱᱤᱱᱟᱹᱝ ᱦᱩᱭᱩᱜ ᱠᱟᱱᱟ ᱡᱮ ᱱᱚᱣᱟ ᱵᱟᱨᱤᱯᱟᱫᱟ ᱵᱟᱡᱟᱨ ᱨᱮ ᱛᱮᱦᱮᱧ ᱱᱟᱜ ᱟᱵᱚ ᱯᱟᱹᱰᱩᱨᱟᱢ ᱜᱚᱢᱠᱮ ᱠᱚ ᱟᱨᱮᱥᱴ ᱟᱠᱟᱫᱮᱭᱟ᱾ ᱛᱮᱦᱮᱧ ᱚᱠᱚᱭ ᱫᱟᱫᱟᱞᱤᱡ ᱩᱠᱩ ᱠᱟᱛᱮ ᱯᱨᱚᱥᱟᱥᱚᱱ ᱛᱮᱦᱮᱧ ᱟᱵᱚᱨᱮᱱ ᱦᱚᱲ ᱠᱚ ᱨᱳᱰ ᱨᱟᱥᱛᱟ ᱵᱚᱱ ᱵᱚᱱᱫ ᱟᱠᱟᱫ ᱠᱷᱟᱹᱛᱤᱨ ᱛᱮᱠᱚ ᱟᱨᱮᱥᱴ ᱟᱠᱟᱫ ᱠᱚᱣᱟ᱾ ᱟᱵᱚᱨᱮᱱ ᱱᱚᱰᱮ ᱵᱤᱨᱟᱢ ᱪᱚᱨᱚᱱ ᱢᱩᱨᱢᱩ ᱠᱚ ᱟᱨᱮᱥᱴ ᱟᱠᱟᱫᱮᱭᱟ ᱡᱤᱞᱟ ᱯᱩᱞᱤᱥ᱾ ᱟᱨ ᱛᱮᱦᱮᱧ ᱚᱱᱟ ᱠᱷᱟᱹᱛᱤᱨ ᱛᱮ ᱛᱮᱦᱮᱧ ᱟᱵᱚ ᱯᱩᱨᱟᱹ ᱟᱹᱫᱤᱵᱟᱹᱥᱤ ᱠᱚ ᱱᱤᱱᱟᱹᱝ ᱞᱟᱹᱭ ᱟᱯᱮ ᱠᱟᱱ ᱛᱟᱵᱚᱱᱟ, ᱛᱮᱦᱮᱧ ᱱᱚᱝᱠᱟᱱ ᱠᱷᱮᱛᱨᱚ ᱨᱮ ᱡᱩᱫᱤ ᱵᱟᱵᱚᱱ ᱩᱰᱩᱠᱚᱜᱼᱟ, ᱢᱮᱱᱠᱷᱟᱱ ᱫᱚ ᱟᱨ ᱛᱤᱥ ᱵᱚᱱ ᱩᱰᱩᱠᱚᱜᱼᱟ? ᱟᱵᱚᱨᱮᱱ ᱟᱹᱫᱤᱵᱟᱹᱥᱤ ᱦᱚᱲ ᱜᱮᱠᱚ ᱫᱟᱞ ᱛᱮᱠᱚ 12 ᱠᱚ ᱵᱟᱡᱟᱣ ᱪᱟᱵᱟ ᱠᱮᱫ ᱵᱚᱱᱟ, ᱚᱛᱷᱚᱪᱚ ᱟᱵᱚ ᱫᱚ ᱛᱮᱦᱮᱧ ᱨᱳᱰ ᱨᱟᱥᱛᱟ ᱵᱟᱵᱚᱱ ᱡᱟᱢ ᱫᱟᱲᱮᱭᱟᱜ ᱠᱟᱱᱟ, ᱵᱟᱡᱟᱨ ᱟᱡᱟᱨ ᱵᱟᱵᱚᱱ ᱵᱚᱱᱫ ᱫᱟᱲᱮᱭᱟᱜ ᱠᱟᱱᱟ, ᱮᱵᱚᱝ ᱠᱟᱹᱢᱤ ᱫᱷᱟᱱᱫᱟ ᱜᱮᱵᱚᱱ ᱧᱮᱞᱮᱜᱼᱟ᱾ ᱛᱚᱵᱮ ᱛᱮᱦᱮᱧ ᱞᱮᱠᱟᱱ ᱫᱤᱱ ᱨᱮ ᱡᱩᱫᱤ ᱵᱟᱵᱚᱱ ᱩᱰᱩᱠᱚᱜᱼᱟ, ᱢᱮᱱᱠᱷᱟᱱ ᱫᱚ ᱱᱩᱠᱩ ᱫᱤᱠᱩ ᱯᱟᱴᱚᱠ ᱫᱚ ᱟᱵᱚ ᱟᱹᱫᱤᱵᱟᱹᱥᱤ ᱦᱚᱲ ᱫᱚᱠᱚ ᱞᱚᱵᱽ ᱵᱚᱱ ᱞᱟᱹᱜᱤᱫ ᱠᱚ ᱤᱭᱟᱹ ᱠᱟᱱᱟ᱾ ᱚᱱᱟᱛᱮ ᱥᱟᱱᱟᱢ ᱠᱚ ᱪᱤᱨᱜᱟᱹᱞᱤᱧ ᱢᱮᱛᱟ ᱯᱮ ᱠᱟᱱ ᱛᱟᱵᱚᱱᱟ, ᱱᱚᱣᱟ ᱵᱟᱵᱚᱫ ᱛᱮ ᱟᱵᱚ ᱪᱤᱨᱜᱟᱹᱞᱚᱜ ᱯᱮ, ᱟᱨ ᱵᱟᱝᱠᱷᱟᱱ ᱫᱚ ᱫᱷᱟᱹᱨᱛᱤ ᱠᱷᱚᱱ ᱛᱮᱦᱮᱧ ᱟᱹᱫᱤᱵᱟᱹᱥᱤ ᱵᱚᱱ ᱢᱩᱪᱟᱹᱫᱚᱜᱼᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾